ᱡᱤᱥᱩ ᱢᱟᱹᱥᱤ ᱨᱮᱭᱟᱜ ᱢᱟᱭᱟᱢ᱾ ᱥᱟᱱᱟᱢ ᱠᱟᱹᱭ ᱠᱷᱚᱱ ᱥᱟᱯᱷᱟᱣᱟ, ᱮᱠᱮᱱ ᱡᱤᱥᱩ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ ᱡᱤᱥᱩᱢ ᱟᱹᱛᱩ ᱠᱮᱫᱟ, ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱠᱟᱹᱭ ᱚᱦᱚᱜᱤ ᱢᱮᱴᱟᱣ ᱞᱮᱱ, ᱵᱮᱜᱚᱨ ᱡᱤᱥᱩ ᱨᱮᱭᱟᱜ ᱢᱟᱭᱟᱢ᱾ ᱤᱧᱤᱧ ᱵᱮᱥ ᱠᱮᱫ ᱛᱮᱦᱚᱸ ᱵᱟᱝ, ᱮᱠᱮᱱ ᱡᱤᱥᱩ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ ᱡᱤᱥᱩᱢ ᱟᱹᱛᱩ ᱠᱮᱫᱟ, ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱱᱚᱣᱟ ᱤᱧᱟᱜ ᱟᱥ ᱵᱷᱚᱨᱥᱟ, ᱡᱤᱥᱩ ᱢᱟᱹᱥᱤ ᱨᱮᱭᱟᱜ ᱢᱟᱭᱟᱢ᱾ ᱱᱤᱭᱟᱹ ᱜᱮ ᱛᱤᱧ ᱫᱷᱚᱨᱚᱢ ᱛᱮᱫ, ᱡᱤᱥᱩ ᱢᱟᱹᱥᱤ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ ᱡᱤᱥᱩᱢ ᱟᱹᱛᱩ ᱠᱮᱫᱟ, ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱤᱥᱚᱨ ᱵᱟ ᱜᱩᱱᱢᱟᱱ ᱡᱚᱦᱟᱨᱤᱧ ᱮᱢᱟᱢᱟᱭ ᱠᱟᱱᱟ ᱱᱚᱣᱟ ᱢᱚᱡᱽ ᱟᱹᱛ ᱧᱩᱛᱩᱢ ᱛᱮ, ᱟᱨ ᱟᱯᱮ ᱥᱟᱱᱟᱢ ᱠᱚᱦᱚᱸ ᱤᱧ ᱢᱟᱱᱚᱛ ᱡᱚᱦᱟᱨᱤᱧ ᱮᱢᱟᱯᱮ ᱠᱟᱱᱟ᱾ ᱤᱥᱚᱨ ᱵᱟ ᱫᱟᱭᱟᱛᱮ ᱟᱨᱦᱚᱸ ᱱᱚᱣᱟ ᱟᱹᱛ ᱵᱚᱱ ᱧᱟᱢ ᱠᱮᱫᱟ, ᱡᱮᱢᱚᱱ ᱤᱥᱚᱨᱟᱜ ᱠᱟᱛᱷᱟ ᱠᱷᱚᱱ ᱟᱵᱚ ᱫᱚᱵᱚᱱ ᱜᱟᱱᱰᱚᱱ ᱫᱟᱲᱮᱭᱟᱜᱼᱟ᱾ ᱟᱵᱚ ᱫᱚ ᱱᱤᱭᱟᱹ ᱠᱚ ᱫᱤᱱ ᱟᱨ ᱵᱟᱹᱲᱛᱤ ᱚᱱᱠᱟ ᱜᱮ ᱤᱥᱚᱨ ᱥᱩᱨ ᱨᱮ ᱛᱟᱦᱮᱱ ᱡᱟᱹᱨᱩᱲ ᱠᱟᱱ ᱛᱟᱵᱚᱱᱟ᱾ ᱟᱨ ᱟᱵᱚ ᱫᱚ ᱥᱚᱱᱚᱛ ᱡᱤᱵᱚᱱ ᱠᱷᱮᱢᱟᱣ ᱡᱟᱹᱨᱩᱲ ᱠᱟᱱᱟ, ᱪᱮᱫᱟᱜ ᱡᱮ ᱯᱨᱚᱵᱷᱩ ᱡᱤᱥᱩ ᱢᱟᱥᱤᱭᱟᱜ ᱫᱚᱥᱟᱨ ᱦᱤᱡᱩᱜ ᱫᱚ ᱟᱹᱰᱤ ᱛᱮᱫ ᱥᱩᱨ ᱜᱮᱭᱟ᱾ ᱟᱨ ᱱᱚᱣᱟ ᱫᱷᱟᱹᱨᱛᱤ ᱨᱮ ᱪᱤᱱᱦᱟᱹ ᱠᱚᱵᱚᱱ ᱧᱮᱞ ᱞᱮᱠᱷᱟᱱ, ᱟᱨ ᱫᱷᱟᱹᱨᱛᱤ ᱨᱮᱭᱟᱜ ᱚᱵᱚᱥᱛᱷᱟ ᱠᱚᱵᱚᱱ ᱧᱮᱞ ᱞᱮᱠᱷᱟᱱ, ᱥᱟᱥᱛᱚᱨ ᱠᱟᱛᱷᱟ ᱠᱚᱵᱚᱱ ᱯᱟᱲᱦᱟᱣ ᱞᱮᱠᱷᱟᱱ, ᱱᱚᱣᱟ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱯᱨᱚᱵᱷᱩ ᱡᱤᱥᱩ ᱢᱟᱥᱤ ᱫᱚ ᱟᱹᱰᱤ ᱩᱥᱟᱹᱨᱟᱭ ᱦᱤᱡᱩᱜ ᱞᱟᱹᱜᱤᱫᱚᱜ ᱠᱟᱱᱟ᱾ ᱟᱫᱚ ᱚᱱᱟ ᱤᱭᱟᱹᱛᱮ ᱡᱮᱞᱮᱠᱟ ᱥᱟᱥᱛᱚᱨ ᱠᱟᱛᱷᱟᱭ ᱢᱮᱱᱮᱫ ᱠᱟᱱᱟ, ᱩᱱᱤᱭᱟᱜ ᱦᱤᱡᱩᱜ ᱠᱚᱭᱚᱜ ᱦᱚᱨ ᱨᱮ ᱟᱵᱚ ᱫᱚ ᱢᱤᱫᱴᱮᱱ ᱥᱚᱱᱚᱛ ᱡᱤᱵᱚᱱ ᱠᱷᱮᱢᱟᱣ ᱨᱮᱭᱟᱜ ᱟᱹᱰᱤ ᱛᱮᱫ ᱡᱟᱹᱨᱩᱲ ᱜᱮᱛᱟ ᱵᱚᱱᱟ᱾ ᱫᱮᱞᱟ, ᱟᱫᱚ ᱛᱮᱦᱮᱧ ᱥᱟᱥᱛᱚᱨ ᱠᱟᱛᱷᱟ ᱠᱷᱚᱱ ᱟᱵᱚ ᱫᱚᱵᱚᱱ ᱜᱟᱞᱢᱟᱨᱟᱣᱟ᱾ ᱟᱫᱚ ᱢᱟᱲᱟᱝ ᱨᱮ ᱠᱚᱭ ᱡᱚᱝ ᱛᱮ ᱯᱨᱚᱵᱷᱩᱣᱟᱜ ᱛᱤ ᱨᱮᱵᱚᱱ ᱡᱤᱢᱟᱹᱜᱼᱟ, ᱡᱮᱢᱚᱱ ᱛᱮᱦᱮᱧ ᱟᱵᱚ ᱫᱚ ᱥᱟᱥᱛᱚᱨ ᱠᱟᱛᱷᱟ ᱢᱚᱡᱽ ᱞᱮᱠᱟᱛᱮ ᱵᱚᱱ ᱜᱟᱱᱰᱚᱱ ᱫᱟᱲᱮᱭᱟᱜ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ᱾ ᱛᱮᱦᱮᱧᱟᱜ ᱱᱚᱣᱟ ᱢᱚᱡᱽ ᱫᱤᱱᱮᱢ ᱮᱢ ᱠᱟᱣᱟᱫ ᱞᱮ ᱟᱨ ᱢᱚᱡᱽ ᱟᱹᱛᱮᱢ ᱮᱢ ᱠᱟᱣᱟᱫ ᱞᱮ ᱧᱩᱛᱩᱢ ᱛᱮ ᱠᱚᱭᱮᱫ ᱠᱟᱱᱟᱞᱮ ᱵᱟᱵᱟ, ᱱᱤᱭᱟᱹ ᱚᱠᱛᱮ ᱨᱮ ᱟᱞᱮ ᱥᱟᱶᱛᱮ ᱦᱤᱡᱩᱜ ᱢᱮ ᱟᱨ ᱟᱢᱟᱜ ᱠᱟᱛᱷᱟ ᱠᱷᱚᱱ ᱜᱟᱱᱰᱚᱱ ᱨᱮ ᱵᱷᱚᱨ ᱞᱮᱢᱮ, ᱟᱢᱨᱮᱱ ᱜᱩᱛᱤ ᱞᱟᱲ ᱪᱟᱲᱮ ᱢᱮ᱾ ᱮ ᱤᱥᱚᱨ ᱵᱟᱵᱟ, ᱟᱜ ᱠᱚᱴᱟᱜ ᱛᱟᱹᱠᱤᱡᱚᱜ ᱠᱟᱜ ᱟᱨ ᱵᱟᱝ ᱜᱟᱱᱚᱜᱼᱟᱜ ᱠᱷᱚᱱ ᱟᱞᱮ ᱫᱚ ᱵᱟᱧᱪᱟᱣ ᱟᱠᱟᱭ ᱫᱚᱦᱚ ᱞᱮᱢᱮ, ᱡᱮᱢᱚᱱ ᱯᱨᱚᱵᱷᱩ ᱢᱚᱡᱽ ᱞᱮᱠᱟᱛᱮ ᱟᱢᱟᱜ ᱠᱟᱛᱷᱟ ᱞᱮ ᱟᱸᱡᱚᱢ ᱫᱟᱲᱮᱭᱟᱜ ᱟᱨ ᱟᱢᱟᱜ ᱧᱩᱛᱩᱢ ᱞᱮ ᱢᱟᱨᱟᱝ ᱫᱟᱲᱮᱭ ᱛᱟᱢ᱾ ᱠᱟᱹᱭ ᱜᱷᱟᱹᱴ ᱠᱚ ᱠᱟᱹᱭ ᱛᱟᱞᱮ ᱢᱮ᱾ ᱦᱩᱰᱤᱧ ᱦᱟᱨ ᱠᱚᱭ ᱡᱚᱝ ᱵᱟᱵᱟ ᱡᱤᱥᱩ ᱢᱟᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱴᱷᱤᱠ ᱜᱮᱭᱟ᱾ ᱛᱮᱦᱮᱧᱟᱜ ᱟᱵᱚ ᱫᱚ ᱤᱥᱚᱨᱟᱜ ᱠᱟᱛᱷᱟ ᱠᱷᱚᱱ ᱜᱟᱱᱰᱚᱱ ᱞᱟᱹᱜᱤᱫ ᱛᱮ ᱯᱟᱹᱦᱤᱞ ᱠᱚᱨᱚᱱᱛᱷᱤ ᱟᱨ ᱚᱱᱟ ᱨᱮᱭᱟᱜ 5ᱭᱟᱜ ᱦᱟᱹᱴᱤᱧ ᱟᱨ 6 ᱠᱟᱹᱞᱤ ᱠᱷᱚᱱ 8 ᱠᱟᱹᱞᱤ, ᱢᱮᱛᱟᱜ ᱢᱮ ᱯᱮᱦᱞᱟ ᱠᱚᱨᱚᱱᱛᱷᱤ 5 ᱚᱫᱷᱭᱟᱭ 6 ᱥᱮ 8 ᱯᱚᱫ, ᱚᱱᱟ ᱵᱚᱱ ᱯᱟᱲᱦᱟᱣᱟ ᱟᱨ ᱤᱱᱟᱹ ᱠᱟᱛᱮ ᱟᱵᱚ ᱫᱚ ᱤᱥᱚᱨᱟᱜ ᱠᱟᱛᱷᱟ ᱠᱷᱚᱱ ᱵᱚᱱ ᱜᱟᱞᱢᱟᱨᱟᱣᱟ᱾ ᱱᱚᱰᱮ ᱫᱚ ᱚᱞ ᱠᱟᱱᱟ, ᱱᱚᱣᱟ ᱯᱮ ᱥᱟᱨᱦᱟᱣ ᱠᱟᱱ ᱫᱚ ᱵᱟᱝ ᱵᱮᱥᱟ, ᱵᱟᱯᱮ ᱵᱟᱰᱟᱭᱟ? ᱠᱟᱹᱴᱤᱡ ᱛᱟᱞᱟᱝ ᱛᱟᱹᱲᱤ ᱫᱚ ᱡᱚᱛᱚ ᱥᱤᱯᱤᱭᱟᱜ ᱦᱚᱞᱚᱝ ᱮ ᱛᱟᱹᱲᱤᱭᱟᱱᱟᱜᱟ ᱢᱮᱱᱛᱮ᱾ ᱢᱟᱨᱮ ᱛᱟᱹᱲᱤ ᱥᱟᱯᱷᱟ ᱩᱰᱩᱠ ᱯᱮ, ᱡᱮᱢᱚᱱ ᱱᱟᱣᱟ ᱥᱤᱯᱤᱭᱟᱜ ᱯᱮ ᱦᱩᱭᱩᱜ, ᱵᱤᱱ ᱛᱟᱹᱲᱤᱭᱟᱱᱟᱜ ᱠᱚ ᱞᱮᱠᱟ᱾ ᱮᱱᱛᱮ ᱟᱵᱚᱨᱮᱱ ᱥᱮᱱ ᱯᱟᱨᱚᱢ ᱫᱟᱬᱤ ᱫᱚᱭ ᱛᱮᱸᱜᱮᱱᱮᱱᱟ᱾ ᱢᱮᱛᱟᱜ ᱢᱮ ᱢᱟᱹᱥᱤ ᱜᱮ᱾ ᱚᱱᱟ ᱛᱮᱵᱚᱱ ᱯᱚᱨᱚᱵᱚᱜ ᱢᱟ, ᱢᱟᱨᱮ ᱛᱟᱹᱲᱤᱭᱟᱜ ᱛᱮᱫᱚ ᱟᱞᱚ, ᱟᱨ ᱦᱤᱥᱟᱹᱞᱤᱭᱟᱹ ᱟᱨ ᱵᱟᱹᱲᱤᱡ ᱨᱮᱭᱟᱜ ᱛᱟᱹᱲᱤᱭᱟᱜ ᱛᱮᱦᱚᱸ ᱟᱞᱚ, ᱢᱮᱱᱠᱷᱟᱱ ᱱᱤᱨᱟᱹ ᱟᱨ ᱥᱟᱹᱨᱤᱭᱟᱜ ᱨᱮᱭᱟᱜ ᱵᱤᱱ ᱛᱟᱹᱲᱤᱭᱟᱱᱟᱜ ᱯᱤᱴᱷᱟᱹ ᱛᱮᱜᱮ᱾ ᱤᱥᱥᱚᱨᱮ ᱥᱟᱨᱦᱟᱣ ᱠᱚᱜ ᱢᱟ᱾ ᱟᱨ ᱱᱚᱣᱟ ᱠᱟᱛᱷᱟ ᱵᱚᱱ ᱯᱟᱲᱦᱟᱣ ᱠᱮᱫ ᱧᱩᱛᱩᱢ ᱛᱮ ᱛᱮᱦᱮᱧᱟᱜ ᱵᱚᱦᱚᱜ ᱠᱟᱛᱷᱟ ᱥᱮ ᱥᱤᱨᱥᱚᱠ ᱫᱚ ᱠᱟᱱ ᱛᱟᱵᱚᱱᱟ ᱵᱤᱱ ᱛᱟᱹᱲᱤᱭᱟᱱᱟᱜ ᱡᱤᱭᱚᱱ᱾ ᱦᱤᱱᱫᱤ ᱛᱮᱵᱚᱱ ᱢᱮᱱ ᱞᱮᱠᱷᱟᱱ ᱠᱷᱟᱹᱢᱤᱨ ᱨᱟᱦᱤᱛ ᱡᱤᱵᱚᱱ᱾ ᱟᱵᱚ ᱫᱚ ᱛᱮᱦᱮᱧ ᱵᱤᱱ ᱛᱟᱹᱲᱤᱭᱟᱱᱟᱜ ᱡᱤᱭᱚᱱ ᱵᱟᱵᱚᱫ ᱛᱮ ᱥᱮ ᱱᱚᱣᱟ ᱵᱚᱦᱚᱜ ᱠᱟᱛᱷᱟ ᱥᱟᱞᱟᱜ ᱟᱵᱚ ᱫᱚ ᱵᱚᱱ ᱜᱟᱞᱢᱟᱨᱟᱣᱟ᱾ ᱚᱠᱟᱴᱟᱜ ᱴᱮᱠᱥᱴ ᱥᱮ ᱥᱚᱱᱫᱚᱨᱵᱷ ᱵᱚᱱ ᱦᱟᱛᱟᱣ ᱠᱟᱱ, ᱚᱸᱰᱮ ᱫᱚ ᱟᱯᱚᱥᱛᱚᱞ ᱯᱚᱞ ᱥᱮᱱ ᱯᱟᱨᱚᱢ ᱯᱚᱨᱚᱵᱽ ᱵᱟᱵᱚᱫ ᱛᱮ ᱜᱟᱞᱢᱟᱨᱟᱣ ᱠᱟᱱᱟ᱾ ᱟᱨ ᱚᱠᱟᱴᱟᱜ ᱚᱱᱟ ᱱᱚᱰᱮ ᱢᱮᱱᱟᱜ, ᱚᱱᱟ ᱚᱠᱟᱴᱟᱜ, ᱚᱱᱟ ᱫᱚ ᱥᱮᱱ ᱯᱟᱨᱚᱢ ᱯᱚᱨᱚᱵᱽ ᱠᱟᱱᱟ᱾ ᱚᱱᱮ ᱚᱠᱟᱴᱟᱜ ᱫᱚ ᱢᱟᱨᱮ ᱱᱤᱭᱚᱢ ᱨᱮ ᱟᱵᱚ ᱫᱚ ᱮᱠᱥᱚᱰᱟᱥ ᱯᱩᱛᱷᱤ 12 ᱦᱟᱹᱴᱤᱧ ᱨᱮ ᱟᱵᱚ ᱫᱚᱵᱚᱱ ᱧᱟᱢᱮᱫ ᱠᱟᱱ, ᱤᱥᱨᱟᱭᱮᱞᱤ ᱠᱚ ᱩᱱᱠᱩ ᱫᱚ ᱯᱟᱹᱦᱤᱞ ᱥᱮᱱ ᱯᱟᱨᱚᱢ ᱯᱚᱨᱚᱵᱽ ᱫᱚ ᱚᱸᱰᱮ ᱠᱚ ᱢᱟᱱᱟᱣ ᱞᱮᱫᱟ᱾ ᱚᱠᱟ ᱧᱤᱫᱟᱹ ᱩᱱᱠᱩ ᱫᱚ ᱚᱱᱟ ᱢᱤᱥᱚᱨ ᱫᱤᱥᱚᱢ ᱠᱷᱚᱱ ᱠᱚ ᱩᱰᱩᱠ ᱞᱮᱱᱟ᱾ ᱚᱱᱟ ᱥᱮᱱ ᱯᱟᱨᱚᱢ ᱯᱚᱨᱚᱵᱽ ᱱᱩᱠᱩ ᱤᱥᱨᱟᱭᱮᱞᱤ ᱦᱚᱲ ᱠᱚ ᱞᱟᱹᱜᱤᱫ ᱫᱚ ᱢᱤᱫᱴᱮᱱ ᱥᱟᱹᱫᱷᱤᱱᱚᱜ ᱨᱮᱭᱟᱜ ᱫᱤᱱ ᱛᱟᱦᱮᱸ ᱠᱟᱱᱟ, ᱥᱮᱵᱚᱱ ᱢᱮᱱᱟ ᱥᱚᱛᱚᱱᱛᱨᱚᱛᱟ ᱫᱤᱵᱚᱥ ᱛᱟᱦᱮᱸ ᱠᱟᱱ ᱛᱟᱠᱚᱣᱟ᱾ ᱪᱮᱫᱟᱜ ᱡᱮ ᱚᱱᱟ ᱧᱤᱫᱟᱹ ᱜᱮ ᱯᱨᱚᱵᱷᱩ ᱤᱥᱥᱚᱨ ᱫᱚ ᱩᱱᱠᱩ ᱚᱱᱟ ᱜᱩᱞᱟᱢᱤ ᱠᱷᱚᱱᱮ, ᱥᱮᱵᱚᱱ ᱢᱮᱱᱟ, ᱚᱸᱰᱮ ᱠᱷᱚᱱᱮ ᱟᱡᱟᱫ ᱠᱮᱫ ᱠᱚᱣᱟ, ᱵᱟᱹᱱᱫᱷᱩᱣᱟᱭ ᱠᱷᱚᱱᱮ ᱩᱱᱠᱩᱭ ᱟᱡᱟᱫ ᱠᱮᱫ ᱠᱚᱣᱟ᱾ ᱟᱨ ᱤᱱᱟᱹ ᱢᱚᱛᱚ ᱜᱮ ᱵᱟᱝ, ᱚᱱᱟ ᱧᱤᱫᱟᱹ ᱫᱚ ᱚᱱᱟ ᱫᱤᱥᱚᱢ ᱨᱮᱱ ᱛᱤᱱᱟᱹᱜ ᱫᱚ ᱫᱮᱵ ᱠᱚᱠᱚ ᱛᱟᱦᱮᱸ ᱠᱟᱱ ᱟᱨ ᱢᱤᱥᱚᱨ ᱫᱤᱥᱚᱢ ᱨᱮᱱ ᱥᱤᱯᱟᱹᱦᱤ ᱠᱚᱠᱚ ᱛᱟᱦᱮᱸ ᱠᱟᱱ, ᱩᱱᱠᱩ ᱥᱟᱢᱟᱝ ᱨᱮ ᱤᱥᱥᱚᱨ ᱫᱚ ᱟᱭᱟᱜ ᱢᱟᱨᱟᱝ ᱫᱟᱲᱮ ᱠᱟᱹᱢᱤᱭᱮ ᱥᱚᱫᱚᱨ ᱞᱮᱫᱟ᱾ ᱯᱨᱚᱵᱷᱩ ᱡᱤᱥᱩ ᱢᱟᱹᱥᱤ ᱫᱚ ᱤᱥᱥᱚᱨ ᱨᱮᱱ ᱵᱷᱮᱰᱟ ᱦᱚᱯᱚᱱ ᱠᱟᱱᱟᱭ, ᱚᱠᱚᱭ ᱫᱚ ᱟᱵᱚ ᱠᱟᱹᱭ ᱠᱷᱚᱱᱮ ᱵᱟᱧᱪᱟᱣ ᱟᱠᱟᱫ ᱵᱚᱱ ᱟᱭᱟᱜ ᱢᱟᱭᱟᱢ ᱡᱚᱨᱚᱭ ᱛᱮ᱾ ᱡᱚᱦᱚᱱᱟᱜ ᱵᱷᱟᱜᱤ ᱥᱚᱢᱵᱟᱫ ᱟᱨ ᱯᱟᱹᱦᱤᱞ ᱦᱟᱹᱴᱤᱧ 29 ᱠᱟᱹᱞᱤ ᱨᱮ ᱟᱵᱚ ᱫᱚ ᱚᱸᱰᱮ ᱵᱚᱱ ᱧᱮᱞᱮᱫ ᱠᱟᱱᱟ, ᱡᱚᱦᱚᱱᱮ ᱢᱮᱱᱮᱫ ᱠᱟᱱᱟ, "ᱦᱟᱹᱱᱤ ᱧᱮᱞᱮ ᱯᱮ, ᱤᱥᱥᱚᱨ ᱨᱮᱱ ᱵᱷᱮᱰᱟ ᱦᱚᱯᱚᱱ᱾" ᱛᱚᱵᱮ ᱚᱸᱰᱮ ᱚᱠᱚᱭ ᱫᱚ ᱫᱷᱟᱹᱨᱛᱤ ᱨᱮᱭᱟᱜ ᱠᱟᱹᱭᱮ ᱜᱚᱜ ᱤᱫᱤᱭᱮᱫ ᱠᱟᱱ, ᱚᱱᱠᱟ ᱩᱱᱤ ᱫᱚᱭ ᱢᱮᱱᱮᱫ ᱠᱟᱱᱟ᱾ ᱛᱚᱵᱮ ᱡᱤᱥᱩ ᱢᱟᱹᱥᱤ ᱫᱚ ᱤᱥᱥᱚᱨ ᱨᱮᱱ ᱵᱷᱮᱰᱟ ᱦᱚᱯᱚᱱ ᱢᱮᱱ ᱠᱟᱛᱮ ᱱᱚᱣᱟ ᱫᱷᱟᱹᱨᱛᱤ ᱛᱮ ᱦᱮᱡ ᱮᱱᱟ ᱟᱨ ᱟᱵᱚ ᱞᱟᱹᱜᱤᱫ ᱩᱱᱤ ᱫᱚ ᱠᱨᱩᱥ ᱨᱮ ᱢᱟᱭᱟᱢᱮ ᱡᱚᱨᱚ ᱠᱮᱫᱟ ᱟᱨ ᱚᱱᱟᱛᱮ ᱟᱵᱚᱭ ᱵᱟᱧᱪᱟᱣ ᱠᱮᱫ ᱵᱚᱱᱟ᱾ ᱢᱤᱥᱚᱨ ᱫᱤᱥᱚᱢ ᱨᱮ ᱡᱮᱞᱮᱠᱟ ᱱᱩᱠᱩ ᱡᱟᱹᱦᱩᱫᱤ ᱦᱚᱲ ᱠᱚᱫᱚ ᱩᱱᱩ ᱵᱷᱮᱰᱟ ᱦᱚᱯᱚᱱᱟᱜ ᱢᱟᱭᱟᱢ ᱛᱮ ᱚᱱᱟ ᱞᱟᱲᱪᱟᱲ ᱛᱮ ᱩᱱᱠᱩ ᱫᱚ ᱚᱱᱟ ᱜᱩᱡᱩᱜ ᱠᱷᱚᱱ ᱠᱚ ᱵᱟᱧᱪᱟᱣ ᱮᱱᱟ᱾ ᱟᱨ ᱚᱱᱟ ᱢᱟᱭᱟᱢ ᱞᱟᱲᱪᱟᱲ ᱛᱟᱭᱚᱢ ᱱᱩᱠᱩ ᱫᱚ ᱚᱱᱟ ᱥᱮᱱ ᱯᱟᱨᱚᱢ ᱯᱚᱨᱚᱵᱽ ᱨᱮᱭᱟᱜ ᱵᱷᱚᱡᱽ ᱠᱚ ᱡᱚᱢ ᱠᱮᱫᱟ᱾ ᱢᱤᱫᱴᱮᱱ ᱠᱚᱱᱰᱤᱥᱚᱱ ᱥᱮ ᱢᱤᱫᱴᱮᱱ ᱥᱟᱨᱛ ᱫᱚ ᱱᱚᱣᱟ ᱜᱮ ᱛᱟᱦᱮᱸ ᱠᱟᱱᱟ ᱚᱱᱟ ᱵᱷᱚᱡᱽ ᱡᱚᱢ ᱞᱟᱹᱜᱤᱫ ᱫᱚ, ᱡᱮ ᱩᱱᱠᱩ ᱚᱲᱟᱜ ᱨᱮ ᱚᱱᱟ ᱛᱟᱹᱲᱤ ᱥᱮ ᱦᱤᱱᱫᱤ ᱛᱮᱠᱚ ᱢᱮᱱᱟ ᱠᱷᱟᱢᱤᱨ, ᱚᱱᱟ ᱫᱚ ᱡᱮᱢᱚᱱ ᱟᱞᱚ ᱛᱟᱦᱮᱱ᱾ ᱟᱨ ᱚᱠᱟ ᱯᱤᱴᱷᱟᱹ ᱠᱚ ᱡᱚᱢᱟ, ᱚᱱᱟ ᱯᱤᱴᱷᱟᱹ ᱦᱚᱸ ᱵᱤᱱ ᱛᱟᱹᱲᱤᱭᱟᱱᱟᱜ ᱯᱤᱴᱷᱟᱹ ᱵᱟᱲᱮ ᱛᱟᱦᱮᱱ᱾ ᱚᱱᱠᱟ ᱚᱱᱟ ᱥᱮᱱ ᱯᱟᱨᱚᱢ ᱵᱷᱚᱡᱽ ᱡᱚᱢ ᱨᱮᱭᱟᱜ ᱚᱱᱟ ᱠᱚᱱᱰᱤᱥᱚᱱ ᱫᱚ ᱛᱟᱦᱮᱸ ᱠᱟᱱᱟ᱾ ᱟᱫᱚ ᱱᱚᱣᱟ ᱛᱟᱹᱲᱤ ᱥᱮ ᱠᱷᱟᱢᱤᱨ ᱫᱚ ᱪᱮᱫ ᱠᱟᱱᱟ? ᱡᱩᱫᱤ ᱵᱚᱱ ᱧᱮᱞ ᱞᱮᱠᱷᱟᱱ, ᱛᱚᱵᱮ ᱱᱚᱣᱟ ᱠᱷᱟᱢᱤᱨ ᱥᱮ ᱱᱚᱣᱟ ᱛᱟᱹᱲᱤ ᱫᱚ ᱦᱤᱱᱫᱤ ᱛᱮᱵᱚᱱ ᱢᱮᱱ ᱞᱮᱠᱷᱟᱱ, ᱱᱚᱣᱟ ᱫᱚ ᱢᱤᱫᱴᱮᱱ ᱥᱩᱠᱥᱢᱚᱫᱚᱨᱥᱤ ᱡᱤᱵᱟᱱᱩ ᱠᱟᱱᱟ ᱠᱚ᱾ ᱢᱮᱛᱟᱜ ᱢᱮ, ᱵᱟᱠᱚ ᱧᱮᱞ ᱧᱟᱢᱚᱜᱼᱟ, ᱟᱹᱰᱤ ᱠᱟᱹᱴᱤᱡ, ᱢᱤᱫᱴᱮᱱ ᱡᱤᱵᱟᱱᱩ ᱞᱮᱠᱟᱱᱟᱜ ᱠᱟᱱᱟ᱾ ᱱᱚᱣᱟ ᱫᱚ ᱟᱴᱟ ᱨᱮᱠᱚ ᱢᱤᱞᱟᱹᱣᱮᱫ ᱛᱟᱦᱮᱸ ᱠᱟᱱᱟ᱾ ᱟᱨ ᱚᱱᱟ ᱛᱤᱨᱮ ᱚᱱᱟ ᱥᱤᱯᱤᱭᱟᱜ ᱟᱴᱟ ᱨᱮ ᱚᱱᱟ ᱢᱤᱞᱟᱹᱜ ᱠᱟᱱ ᱛᱟᱦᱮᱸᱜᱼᱟ, ᱛᱚᱵᱮ ᱯᱩᱨᱟᱹ ᱚᱱᱟ ᱛᱤᱱᱟᱹᱜ ᱥᱤᱯᱤᱭᱟᱜ ᱟᱴᱟ ᱠᱟᱱ, ᱚᱱᱟ ᱨᱮ ᱯᱟᱥᱱᱟᱜ ᱠᱟᱱ ᱛᱟᱦᱮᱸᱜᱼᱟ ᱟᱨ ᱚᱱᱟ ᱫᱚᱭ ᱯᱷᱩᱞᱟᱹᱣ ᱦᱚᱪᱚᱭᱮᱫ ᱠᱟᱱ ᱛᱟᱦᱮᱸ ᱠᱟᱱᱟ᱾ ᱛᱷᱚᱲᱟ ᱜᱟᱱ ᱚᱱᱟ ᱛᱟᱹᱲᱤ ᱥᱮ ᱠᱷᱟᱢᱤᱨ ᱚᱱᱟ ᱢᱤᱞᱟᱹᱣ ᱞᱮᱠᱷᱟᱱ, ᱛᱤᱱᱟᱹᱜ ᱟᱴᱟ ᱠᱟᱱᱟ, ᱚᱱᱟ ᱡᱚᱛᱚ ᱨᱮ ᱚᱱᱟ ᱫᱚ ᱯᱟᱥᱱᱟᱜᱼᱟ ᱟᱨ ᱚᱱᱟ ᱫᱚᱭ ᱯᱷᱩᱞᱟᱹᱣ ᱦᱚᱪᱚᱭᱮᱫ ᱠᱟᱱ ᱛᱟᱦᱮᱸ ᱠᱟᱱᱟ᱾ ᱵᱟᱭᱵᱮᱞ ᱞᱮᱠᱟᱛᱮ ᱟᱵᱚ ᱫᱚ ᱡᱩᱫᱤ ᱵᱚᱱ ᱧᱮᱞ ᱞᱮᱠᱷᱟᱱ, ᱵᱟᱭᱵᱮᱞ ᱨᱮ ᱥᱟᱢᱟᱱᱭᱚ ᱛᱚᱨ ᱯᱚᱨ ᱱᱚᱣᱟ ᱚᱠᱟᱴᱟᱜ ᱠᱷᱟᱢᱤᱨ ᱠᱟᱱ ᱥᱮ ᱚᱠᱟᱴᱟᱜ ᱛᱟᱹᱲᱤ ᱠᱟᱱ, ᱱᱚᱣᱟ ᱫᱚ ᱠᱟᱹᱭ ᱨᱮᱭᱟᱜ ᱥᱮ ᱵᱟᱹᱲᱤᱡᱟᱜ ᱨᱮᱭᱟᱜ ᱯᱨᱚᱛᱤᱠ ᱞᱮᱠᱟᱛᱮ ᱞᱟᱲᱪᱟᱲ ᱠᱟᱱᱟ᱾ ᱚᱱᱟ ᱨᱮᱭᱟᱜ ᱥᱤᱢᱵᱚᱞ ᱞᱮᱠᱟᱛᱮ ᱱᱚᱣᱟ ᱫᱚ ᱞᱟᱲᱪᱟᱲ ᱠᱟᱱᱟ᱾ ᱚᱱᱟ ᱛᱮᱜᱮ ᱟᱯᱚᱥᱛᱚᱞ ᱯᱚᱞ ᱱᱚᱰᱮ ᱫᱚᱭ ᱢᱮᱱᱮᱫ ᱠᱟᱱᱟ ᱪᱮᱫ? ᱚᱠᱟᱴᱟᱜ ᱵᱚᱱ ᱯᱟᱲᱦᱟᱣ ᱠᱮᱫ ᱴᱮᱠᱥᱴ, ᱚᱱᱟ ᱨᱮᱭᱟᱜ ᱯᱟᱹᱦᱤᱞ ᱠᱚᱨᱚᱱᱛᱷᱤ 5ᱭᱟᱜ ᱦᱟᱹᱴᱤᱧ ᱟᱨ ᱚᱱᱟ ᱨᱮᱭᱟᱜ 7 ᱟᱨ 8 ᱠᱟᱹᱞᱤ ᱵᱤᱥᱮᱥ ᱠᱟᱭ ᱵᱚᱱ ᱯᱟᱲᱦᱟᱣ ᱞᱮᱠᱷᱟᱱ ᱢᱮᱱᱫᱟ, ᱢᱟᱨᱮ ᱛᱟᱹᱲᱤ ᱥᱟᱯᱷᱟ ᱩᱰᱩᱠ ᱯᱮ, ᱡᱮᱢᱚᱱ ᱱᱟᱣᱟ ᱥᱤᱯᱤᱭᱟᱜ ᱯᱮ ᱦᱩᱭᱩᱜ, ᱵᱤᱱ ᱛᱟᱹᱲᱤᱭᱟᱱᱟᱜ ᱠᱚ ᱞᱮᱠᱟ᱾ ᱮᱱᱛᱮ ᱟᱵᱚᱨᱮᱱ ᱥᱮᱱ ᱯᱟᱨᱚᱢ ᱫᱟᱲᱮ ᱫᱚᱭ ᱛᱮᱸᱜᱮᱱ ᱮᱱᱟ, ᱢᱮᱛᱟᱜ ᱢᱮ ᱢᱟᱹᱥᱤ ᱜᱮ᱾ ᱚᱱᱟᱛᱮ ᱵᱚᱱ ᱯᱚᱨᱚᱵᱚᱜ ᱢᱟ ᱢᱟᱨᱮ ᱛᱟᱹᱲᱤᱭᱟᱜ ᱛᱮ ᱫᱚ ᱟᱞᱚ, ᱟᱨ ᱦᱤᱥᱟᱹᱞᱤᱭᱟᱹ ᱟᱨ ᱵᱟᱹᱲᱤᱡ ᱨᱮᱭᱟᱜ ᱛᱟᱹᱲᱤᱭᱟᱜ ᱛᱮᱦᱚᱸ ᱟᱞᱚ, ᱢᱮᱱᱠᱷᱟᱱ ᱱᱤᱨᱟᱹ ᱟᱨ ᱥᱟᱹᱨᱤᱭᱟᱜ ᱨᱮᱭᱟᱜ ᱵᱤᱱ ᱛᱟᱹᱲᱤᱭᱟᱱᱟᱜ ᱯᱤᱴᱷᱟᱹ ᱛᱮᱜᱮ᱾ ᱴᱷᱤᱠ ᱜᱮᱭᱟ, ᱛᱚᱵᱮ ᱛᱮᱦᱮᱧᱟᱜ ᱟᱵᱚᱣᱟᱜ ᱱᱚᱣᱟ ᱤᱥᱚᱨᱟᱜ ᱠᱟᱛᱷᱟ ᱟᱸᱡᱚᱢ ᱨᱮᱭᱟᱜ ᱚᱠᱟᱴᱟᱜ ᱥᱤᱨᱥᱚᱠ ᱠᱟᱱ, ᱱᱚᱣᱟ ᱫᱚ ᱠᱟᱱ ᱛᱟᱵᱚᱱᱟ ᱵᱤᱱ ᱛᱟᱹᱲᱤᱭᱟᱱᱟᱜ ᱡᱤᱵᱚᱱ᱾ ᱵᱚᱱ ᱢᱮᱱ ᱞᱮᱠᱷᱟᱱ ᱱᱚᱣᱟ ᱫᱚ ᱵᱤᱱ ᱠᱟᱹᱭᱟᱱ ᱡᱤᱭᱚᱱ᱾ ᱦᱮᱸ, ᱛᱤᱨᱮ ᱟᱵᱚ ᱫᱚ ᱵᱤᱱ ᱛᱟᱹᱲᱤᱭᱟᱱᱟᱜ ᱵᱚᱱ ᱢᱮᱱᱮᱫ, ᱜᱟᱞᱢᱟᱨᱟᱜ ᱠᱟᱱᱟ, ᱟᱨ ᱵᱚᱱ ᱟᱸᱡᱚᱢ ᱠᱮᱫᱟ ᱵᱟᱭᱵᱮᱞ ᱨᱮ ᱱᱚᱣᱟ ᱛᱟᱹᱲᱤ ᱥᱮ ᱠᱷᱟᱹᱢᱤᱨ ᱫᱚ ᱠᱟᱹᱭ ᱟᱨ ᱵᱟᱹᱲᱤᱡᱟᱜ ᱨᱮᱭᱟᱜ ᱯᱨᱚᱛᱤᱠ ᱠᱟᱱᱟ᱾ ᱟᱫᱚ ᱚᱱᱟᱛᱮ ᱟᱵᱚ ᱫᱚ ᱵᱤᱱ ᱛᱟᱹᱲᱤᱭᱟᱱᱟᱜ ᱡᱤᱭᱚᱱ ᱛᱤᱨᱮᱵᱚᱱ ᱢᱮᱱᱮᱫ ᱠᱟᱱᱟ, ᱚᱱᱟ ᱨᱮᱭᱟᱜ ᱢᱚᱛᱞᱚᱵ ᱫᱚ ᱠᱟᱱᱟ ᱵᱤᱱ ᱠᱟᱹᱭᱟᱱᱟᱜ ᱡᱤᱵᱚᱱ᱾ ᱢᱮᱛᱟᱜ ᱢᱮ, ᱟᱵᱚ ᱫᱚ ᱠᱟᱹᱭ ᱠᱷᱚᱱ ᱯᱷᱟᱨᱟᱠ ᱨᱮ ᱛᱟᱦᱮᱱ ᱡᱟᱹᱨᱩᱲ ᱜᱮ ᱛᱟᱵᱚᱱᱟ᱾ ᱟᱵᱚᱣᱟᱜ ᱡᱤᱭᱚᱱ ᱠᱷᱚᱱ ᱱᱚᱣᱟ ᱛᱟᱹᱲᱤ ᱥᱮ ᱠᱷᱟᱹᱢᱤᱨ, ᱚᱠᱟ ᱫᱚ ᱠᱟᱹᱭ ᱨᱮᱭᱟᱜ ᱢᱤᱫᱴᱮᱱ ᱪᱤᱱᱦᱟᱹ ᱯᱨᱚᱛᱤᱠ ᱮ ᱥᱚᱫᱚᱨᱮᱫ ᱠᱟᱱ, ᱚᱱᱟ ᱫᱚ ᱥᱟᱺᱜᱤᱧ ᱨᱮᱭᱟᱜ ᱡᱟᱹᱨᱩᱲ ᱢᱮᱱᱟᱜ ᱛᱟᱵᱚᱱᱟ᱾ ᱛᱷᱚᱲᱟ ᱜᱟᱱ ᱦᱚᱸ ᱡᱩᱫᱤ ᱛᱟᱦᱮᱱ ᱠᱷᱟᱱ, ᱛᱚᱵᱮ ᱛᱷᱚᱲᱟ ᱜᱟᱱ ᱠᱟᱹᱭ ᱦᱚᱸ ᱡᱩᱫᱤ ᱛᱟᱦᱮᱱ ᱠᱷᱟᱱ, ᱱᱚᱣᱟ ᱫᱚ ᱯᱩᱨᱟᱹ ᱟᱵᱚᱣᱟᱜ ᱯᱩᱨᱟᱹ ᱡᱤᱵᱚᱱ ᱨᱮ ᱯᱟᱥᱱᱟᱜᱼᱟ ᱟᱨ ᱚᱱᱟ ᱫᱚᱭ ᱪᱤᱠᱟ ᱫᱟᱲᱮᱭ ᱛᱟᱵᱚᱱᱟᱭ, ᱵᱟᱹᱲᱤᱡ ᱫᱟᱲᱮᱭ ᱛᱟᱵᱚᱱᱟᱭ, ᱱᱚᱥᱴᱚ ᱫᱟᱲᱮᱭ ᱛᱟᱵᱚᱱᱟᱭ᱾ ᱟᱫᱚ ᱫᱮᱞᱟ ᱵᱚᱱ ᱧᱮᱞᱟ, ᱟᱵᱚᱣᱟᱜ ᱡᱤᱭᱚᱱ ᱠᱷᱚᱱ ᱪᱮᱫ ᱠᱚ ᱛᱟᱹᱲᱤ ᱥᱮ कौन कौन से खमीर को अपने जीवन से निकालना पड़ेगा᱾ ᱦᱮᱸ, ᱱᱚᱣᱟ ᱥᱚᱥᱛᱚᱨ ᱠᱟᱛᱷᱟ ᱚᱠᱟᱴᱟᱜ ᱵᱚᱱ ᱯᱟᱲᱦᱟᱣ ᱠᱟᱱ, ᱚᱱᱟ ᱠᱚᱨᱮ ᱠᱷᱚᱱ ᱟᱨ ᱢᱤᱫ ᱵᱟᱨ ᱮᱴᱟᱜ ᱥᱮᱫ ᱠᱷᱚᱱ ᱦᱚᱸ ᱟᱵᱚ ᱫᱚᱵᱚᱱ ᱧᱮᱞᱟ ᱡᱮ ᱪᱮᱫ ᱠᱚ ᱛᱟᱹᱲᱤ ᱟᱵᱚᱣᱟᱜ ᱡᱤᱭᱚᱱ ᱨᱮ ᱢᱮᱱᱟᱜᱼᱟ ᱟᱨ ᱪᱮᱫ ᱠᱚᱫᱚ ᱟᱵᱚᱣᱟᱜ ᱡᱤᱭᱚᱱ ᱠᱷᱚᱱ ᱚᱱᱟ ᱩᱰᱩᱠ ᱜᱤᱰᱤ ᱠᱟᱜ ᱡᱟᱹᱨᱩᱲ ᱠᱟᱱ ᱛᱟᱵᱚᱱᱟ᱾ ᱡᱮᱢᱚᱱ ᱟᱵᱚ ᱫᱚ ᱯᱨᱚᱵᱷᱩ ᱨᱮ ᱢᱤᱫᱴᱮᱱ ᱢᱚᱡᱽ ᱡᱤᱵᱚᱱ ᱵᱚᱱ ᱠᱷᱮᱢᱟᱣ ᱫᱟᱲᱮᱭᱟᱜ᱾ ᱛᱚᱵᱮ ᱯᱟᱹᱦᱤᱞᱟᱜ ᱫᱚ ᱠᱟᱱᱟ, ᱱᱚᱣᱟ ᱯᱟᱹᱦᱤᱞᱟᱜ ᱫᱚᱵᱚᱱ ᱯᱟᱲᱦᱟᱣ ᱞᱮᱠᱷᱟᱱ 6 ᱠᱟᱹᱞᱤ ᱨᱮ, ᱟᱨ ᱡᱩᱫᱤ ᱯᱟᱹᱦᱤᱞ ᱠᱚᱨᱤᱱᱛᱷᱤ 5ᱭᱟᱜ ᱦᱟᱹᱴᱤᱧ 6, ᱢᱮᱛᱟᱢ 5 ᱨᱮᱭᱟᱜ 6 ᱯᱚᱫ ᱨᱮ ᱢᱮᱱᱫᱟ, ᱱᱚᱣᱟ ᱯᱮ ᱥᱟᱨᱦᱟᱜ ᱠᱟᱱ ᱫᱚ ᱵᱟᱝ ᱵᱮᱥᱟ᱾ ᱟᱯᱮ ᱵᱟᱯᱮ ᱵᱟᱰᱟᱭᱟ, ᱠᱟᱹᱴᱤᱡ ᱛᱟᱞᱟᱝ ᱥᱮ ᱪᱟᱞᱟᱝ, ᱪᱮᱫ ᱵᱚᱱ ᱢᱮᱱ ᱦᱚᱪᱚ ᱠᱮᱭᱟ, ᱱᱚᱰᱮ ᱛᱟᱞᱟᱝ ᱥᱚᱵᱫ ᱦᱮᱡ ᱠᱟᱱᱟ᱾ ᱛᱟᱹᱲᱤ ᱫᱚ ᱡᱚᱛᱚ ᱥᱤᱯᱤᱭᱟᱜ ᱦᱚᱞᱚᱝ ᱮ ᱛᱟᱹᱲᱤ ᱟᱱᱟᱜᱟ ᱢᱮᱱᱛᱮ᱾ ᱛᱚᱵᱮ ᱯᱟᱹᱦᱤᱞᱟᱜ ᱚᱠᱟᱴᱟᱜ ᱛᱟᱹᱲᱤ ᱟᱵᱚᱣᱟᱜ ᱡᱤᱭᱚᱱ ᱠᱷᱚᱱ ᱚᱠᱟᱴᱟᱜ ᱥᱟᱺᱜᱤᱧ ᱡᱟᱹᱨᱩᱲ ᱠᱟᱱ, ᱚᱱᱟ ᱫᱚ ᱠᱟᱱᱟ ᱫᱷᱚᱢᱚᱠ᱾ ᱱᱚᱣᱟ ᱫᱚ ᱥᱟᱨᱦᱟᱣ ᱥᱚᱵᱫ ᱱᱚᱰᱮ ᱵᱟᱭᱵᱮᱞ ᱨᱮᱫᱚ ᱦᱮᱡ ᱠᱟᱱᱟ᱾ ᱛᱚᱵᱮ ᱥᱟᱫᱷᱟᱨᱚᱱ ᱥᱚᱵᱫ ᱨᱮᱵᱚᱱ ᱢᱮᱱ ᱞᱮᱠᱷᱟᱱ, ᱫᱷᱚᱢᱚᱠ ᱨᱮᱭᱟᱜ ᱛᱟᱹᱲᱤ, ᱟᱯᱱᱟᱨ ᱛᱮ ᱥᱟᱨᱦᱟᱣ ᱨᱮᱭᱟᱜ ᱛᱟᱹᱲᱤ, ᱱᱚᱣᱟ ᱟᱵᱚ ᱫᱚ ᱟᱵᱚᱣᱟᱜ ᱡᱤᱭᱚᱱ ᱠᱷᱚᱱ ᱥᱟᱺᱜᱤᱧ ᱡᱟᱹᱨᱩᱲ ᱠᱟᱱ ᱛᱟᱵᱚᱱᱟ᱾ ᱱᱩᱠᱩ ᱠᱩᱨᱩᱱᱛᱷᱤ ᱢᱟᱱᱰᱤ ᱨᱮᱱ ᱠᱚᱫᱚ ᱢᱤᱫᱴᱮᱱ ᱵᱟᱹᱲᱤᱡᱟᱜ ᱨᱮ, ᱵᱷᱩᱞ ᱠᱟᱛᱷᱟ ᱨᱮ ᱱᱩᱠᱩ ᱫᱚᱠᱚ ᱫᱷᱚᱢᱚᱠᱮᱫ ᱠᱟᱱ ᱛᱟᱦᱮᱸ, ᱟᱠᱚ ᱠᱚ ᱥᱟᱨᱦᱟᱣ ᱠᱟᱱ ᱛᱟᱦᱮᱸ ᱠᱟᱱᱟ᱾ ᱡᱩᱫᱤ ᱯᱟᱹᱦᱤᱞ ᱠᱩᱨᱩᱱᱛᱷᱤ ᱟᱨ ᱚᱱᱟ ᱨᱮᱭᱟᱜ 5ᱭᱟᱜ ᱦᱟᱹᱴᱤᱧ 2 ᱠᱟᱹᱞᱤ, 5 ᱨᱮᱭᱟᱜ 2 ᱨᱮᱵᱚᱱ ᱯᱟᱲᱦᱟᱣ ᱞᱮᱠᱷᱟᱱᱮ ᱢᱮᱱᱫᱟ, "ᱟᱨ ᱱᱚᱣᱟ ᱛᱟᱭᱚᱢ ᱦᱚᱸ ᱟᱯᱮ ᱫᱚᱯᱮ ᱜᱚᱨᱚᱵ ᱠᱟᱱᱟ, ᱦᱮᱸ? ᱵᱤᱪᱠᱚᱢ ᱟᱯᱮ ᱫᱚᱯᱮ ᱢᱚᱱ ᱫᱩᱠᱩᱜᱼᱟ ᱦᱩᱱᱟᱹᱝ, ᱡᱮᱢᱚᱱ ᱱᱚᱝᱠᱟᱭ ᱠᱟᱹᱢᱤ ᱞᱮᱫ ᱤᱡ ᱫᱚ ᱟᱯᱮ ᱛᱟᱞᱟ ᱠᱷᱚᱱᱮ ᱩᱰᱩᱠ ᱚᱪᱚᱜ᱾" ᱠᱩᱨᱩᱱᱛᱷᱤ ᱢᱟᱱᱰᱮ ᱨᱮ ᱠᱟᱹᱭ ᱠᱚ ᱛᱟᱦᱮᱸ ᱠᱟᱱᱟ, ᱵᱟᱹᱲᱤᱡᱟᱜ ᱠᱚ ᱛᱟᱦᱮᱸ ᱠᱟᱱᱟ, ᱞᱟᱴ ᱜᱷᱟᱴ ᱨᱮᱭᱟᱜ ᱠᱟᱹᱭ ᱠᱚ ᱛᱟᱦᱮᱸ ᱠᱟᱱᱟ᱾ ᱢᱮᱱᱠᱷᱟᱱ ᱮᱱᱦᱚᱸ ᱢᱟᱱᱰᱮ ᱨᱮᱱ ᱦᱚᱲ ᱠᱚᱫᱚ ᱵᱟᱠᱚ ᱫᱩᱠᱩᱜ ᱠᱟᱱ ᱛᱟᱦᱮᱸ ᱠᱟᱱᱟ᱾ ᱵᱤᱪᱠᱚᱢ ᱟᱠᱚ ᱫᱚᱠᱚ ᱫᱷᱚᱢᱚᱠᱮᱫ ᱠᱟᱱ ᱛᱟᱦᱮᱸᱜᱼᱟ, ᱜᱚᱨᱚᱵᱚᱜ ᱠᱟᱱ ᱛᱟᱦᱮᱸᱜ ᱟᱠᱚ, ᱥᱮᱠᱚ ᱟᱯᱱᱟᱨ ᱛᱮᱫ ᱠᱚ ᱥᱟᱨᱦᱟᱣ ᱠᱟᱱ ᱛᱟᱦᱮᱸ ᱠᱟᱱᱟ᱾ ᱟᱫᱚ ᱚᱱᱟ ᱛᱮᱜᱮ ᱟᱯᱚᱥᱛᱚᱞ ᱯᱚᱞ ᱫᱚᱭ ᱢᱮᱛᱟ ᱠᱚ ᱠᱟᱱᱟ ᱡᱮ ᱱᱚᱣᱟ ᱫᱚ ᱵᱟᱝ ᱵᱮᱥᱟ, ᱟᱯᱮ ᱫᱚ ᱢᱚᱡᱽ ᱫᱚ ᱵᱟᱯᱮ ᱠᱟᱹᱢᱤᱭᱮᱫ ᱠᱟᱱᱟ᱾ ᱚᱱᱟ ᱛᱮᱜᱮ 6 ᱠᱟᱹᱞᱤ ᱨᱮᱫᱚᱭ ᱢᱮᱛᱟ ᱠᱚ ᱠᱟᱱᱟ, ᱱᱚᱣᱟ ᱩᱰᱩᱠ ᱜᱤᱰᱤ ᱠᱟᱜ ᱡᱟᱹᱨᱩᱲ ᱠᱟᱱ ᱛᱟᱯᱮᱭᱟ᱾ ᱦᱮᱸ, ᱟᱯᱮ ᱫᱚ ᱱᱚᱣᱟ ᱩᱰᱩᱠ ᱠᱟᱛᱮ ᱥᱟᱺᱜᱤᱧ ᱠᱟᱜ ᱡᱟᱹᱨᱩᱲ ᱠᱟᱱ ᱛᱟᱯᱮᱭᱟ, ᱚᱠᱟ ᱫᱚ ᱠᱟᱹᱭ ᱠᱟᱱ᱾ ᱱᱚᱰᱮ ᱠᱚ ᱥᱚᱥᱛᱚᱨ ᱨᱮ ᱟᱵᱚ ᱫᱚᱵᱚᱱ ᱧᱮᱞ ᱞᱮᱠᱷᱟᱱ, ᱤᱥᱚᱨᱟᱜ ᱱᱚᱡᱚᱨ ᱨᱮ ᱡᱮ ᱱᱚᱣᱟ ᱫᱷᱚᱢᱚᱠ ᱫᱚ ᱢᱤᱫᱴᱮᱱ ᱠᱟᱹᱭ ᱠᱟᱱᱟ, ᱢᱟᱨᱟᱝ ᱠᱟᱹᱭ ᱠᱟᱱᱟ᱾ ᱟᱨ ᱤᱥᱚᱨ ᱵᱟᱵᱟ ᱱᱚᱣᱟ ᱫᱚ ᱵᱟᱭ ᱠᱩᱥᱤᱭᱟᱜᱼᱟ᱾ ᱟᱵᱚ ᱫᱚ ᱡᱮᱱᱮᱥᱤᱥ ᱯᱩᱛᱷᱤ ᱠᱷᱚᱱ ᱵᱚᱱ ᱧᱮᱞ ᱞᱮᱠᱷᱟᱱ, ᱛᱤᱱ ᱛᱤᱱ ᱨᱮ ᱢᱟᱱᱣᱟ ᱫᱚᱠᱚ ᱫᱷᱚᱢᱚᱠ ᱠᱮᱫᱟ, ᱜᱚᱨᱚᱵ ᱠᱮᱫᱟ ᱠᱚ, ᱟᱠᱚ ᱛᱮᱫ ᱠᱚ ᱥᱟᱨᱦᱟᱣ ᱮᱱᱟ, ᱛᱚᱵᱮ ᱤᱥᱚᱨ ᱵᱟᱵᱟ ᱫᱚ ᱩᱱᱠᱩᱭ ᱥᱟᱹᱡᱟᱹᱭ ᱠᱮᱫ ᱠᱚᱣᱟ᱾ ᱡᱮᱞᱮᱠᱟ ᱟᱵᱚ ᱫᱚ ᱡᱮᱱᱮᱥᱤᱥ ᱯᱩᱛᱷᱤ ᱚᱱᱟᱨᱮ 11ᱟᱜ ᱦᱟᱹᱴᱤᱧ, ᱛᱟᱢ ᱩᱛᱯᱚᱛᱛᱤ 11 ᱚᱫᱷᱭᱟᱭ ᱟᱨ 1 ᱯᱚᱫ ᱠᱷᱚᱱ 9 ᱯᱚᱫ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱵᱟᱵᱮᱞ ᱨᱮᱭᱟᱜ ᱴᱟᱣᱟᱨ ᱵᱟᱵᱚᱫ ᱛᱮᱵᱚᱱ ᱯᱟᱲᱦᱟᱣᱮᱫ ᱠᱟᱱᱟ᱾ ᱵᱟᱵᱮᱞ ᱫᱤᱥᱚᱢ ᱨᱮ ᱢᱤᱫᱴᱮᱱ ᱫᱚᱞᱟᱱ ᱠᱚ ᱵᱮᱱᱟᱣᱮᱫ ᱠᱟᱱ ᱛᱟᱦᱮᱸᱜᱼᱟ, ᱪᱩᱲᱟᱹ ᱫᱚᱞᱟᱱ, ᱚᱱᱟ ᱵᱟᱵᱚᱫ ᱛᱮᱵᱚᱱ ᱯᱟᱲᱦᱟᱣᱮᱫ ᱠᱟᱱᱟ᱾ ᱟᱨ ᱚᱸᱰᱮ ᱫᱚ ᱩᱱᱠᱩ ᱫᱚ ᱤᱥᱚᱨᱟᱜ ᱥᱤᱨᱡᱚᱱ, ᱤᱥᱚᱨᱟᱜ ᱦᱩᱠᱩᱢ ᱵᱤᱨᱩᱫᱽ ᱨᱮᱠᱚ ᱠᱟᱹᱢᱤᱭᱮᱫ ᱠᱟᱱ ᱛᱟᱦᱮᱸ ᱠᱟᱱᱟ᱾ ᱡᱩᱫᱤ 4ᱟᱜ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚᱵᱚᱱ ᱧᱮᱞᱮᱫ ᱠᱟᱱᱟ ᱡᱮᱱᱮᱥᱤᱥ 11:4, ᱢᱮᱱᱫᱟᱭ, ᱩᱱᱠᱩ ᱠᱚ ᱢᱮᱱ ᱠᱮᱫᱟ, "ᱫᱮᱞᱟ ᱟᱵᱚ ᱞᱟᱹᱜᱤᱫ ᱢᱤᱫᱴᱮᱡ ᱱᱟᱜᱽᱨᱟᱦᱟ ᱵᱚᱱ ᱵᱮᱱᱟᱣᱟ ᱟᱨ ᱱᱚᱝᱠᱟᱱ ᱢᱤᱫᱴᱮᱡ ᱩᱥᱩᱞ ᱚᱲᱟᱜ ᱵᱚᱱ ᱵᱮᱱᱟᱣᱟ, ᱚᱱᱮ ᱚᱱᱟ ᱨᱮᱭᱟᱜ ᱪᱩᱲᱟᱹ ᱫᱚ ᱥᱮᱨᱢᱟ ᱦᱟᱹᱵᱤᱡ ᱨᱟᱠᱟᱵᱚᱜ, ᱟᱨ ᱱᱚᱣᱟ ᱤᱭᱟᱹᱛᱮ ᱟᱵᱚ ᱫᱚ ᱧᱩᱛᱩᱢ ᱦᱩᱭᱩᱜ ᱛᱟᱵᱚᱱᱟ ᱟᱨ ᱜᱚᱴᱟ ᱫᱷᱟᱹᱨᱛᱤ ᱨᱮ ᱵᱟᱵᱚᱱ ᱯᱟᱥᱱᱟᱣᱟ᱾" ᱡᱩᱫᱤ ᱟᱵᱚ ᱫᱚᱵᱚᱱ ᱯᱟᱲᱦᱟᱣ ᱞᱮᱠᱷᱟᱱ ᱥᱤᱨᱡᱚᱱ ᱮᱦᱚᱵ ᱠᱷᱚᱱ ᱤᱥᱚᱨ ᱵᱟᱵᱟ ᱫᱚ ᱟᱫᱟᱢ ᱟᱨ ᱦᱟᱣᱟᱭ ᱵᱷᱚᱨᱟᱫ ᱠᱤᱱᱟᱹ ᱡᱮ ᱟᱯᱮ ᱫᱚ ᱵᱟᱹᱰᱚᱜ ᱯᱮ, ᱵᱟᱹᱰᱚᱜ ᱵᱮᱱ᱾ ᱤᱱᱟᱹ ᱠᱟᱛᱮ ᱛᱤᱨᱮ ᱰᱩᱵᱟᱹ ᱫᱟᱜ ᱛᱟᱭᱚᱢ ᱱᱚᱦᱟᱣᱟᱜ ᱡᱤᱭᱚᱱ ᱨᱮᱵᱚᱱ ᱧᱮᱞᱮᱫ ᱠᱟᱱᱟ, ᱤᱥᱚᱨ ᱵᱟᱵᱟ ᱫᱚᱭ ᱵᱷᱚᱨ ᱟᱫᱮᱭᱟ ᱟᱨ ᱢᱮᱛᱟ ᱫᱮᱭᱟ, "ᱵᱟᱹᱰᱚᱜ ᱯᱮ ᱟᱨ ᱫᱷᱟᱹᱨᱛᱤ ᱯᱮᱨᱮᱡ ᱯᱮ᱾" ᱢᱮᱱᱠᱷᱟᱱ ᱱᱚᱰᱮ ᱪᱮᱫ ᱵᱚᱱ ᱧᱮᱞᱮᱫ ᱠᱟᱱᱟ? ᱱᱩᱠᱩ ᱦᱚᱲ ᱫᱚ ᱫᱷᱟᱹᱨᱛᱤ ᱫᱚ ᱯᱟᱥᱱᱟᱜ ᱵᱟᱝ ᱥᱟᱱᱟᱭᱮᱫ ᱠᱚ ᱛᱟᱦᱮᱸ ᱠᱟᱱᱟ᱾ ᱵᱤᱪᱠᱚᱢ ᱢᱤᱫ ᱴᱷᱮᱱ ᱛᱟᱦᱮᱸ ᱥᱟᱱᱟᱭᱮᱫ ᱠᱚ ᱛᱟᱦᱮᱸᱜᱼᱟ ᱤᱥᱚᱨᱟᱜ ᱦᱩᱠᱩᱢ ᱵᱤᱨᱳᱫᱷ ᱨᱮ᱾ ᱟᱨ ᱱᱩᱠᱩ ᱫᱚ ᱢᱤᱫᱴᱮᱱ ᱫᱚᱞᱟᱱ ᱠᱚ ᱵᱮᱱᱟᱣᱮᱫ ᱠᱟᱱ ᱛᱟᱦᱮᱸᱜᱼᱟ, ᱩᱥᱩᱞ ᱫᱚᱞᱟᱱ᱾ ᱟᱨ ᱱᱩᱠᱩ ᱫᱚ ᱟᱠᱚᱣᱟᱜ ᱧᱩᱛᱩᱢ ᱠᱟᱢᱟᱣ ᱥᱟᱱᱟᱭᱮᱫ ᱠᱚ ᱛᱟᱦᱮᱸᱜᱼᱟ᱾ ᱢᱮᱱᱮᱫ ᱠᱟᱱᱟ ᱱᱚᱰᱮ ᱫᱚ ᱧᱩᱛᱩᱢ ᱦᱩᱭᱩᱜ ᱛᱟᱵᱚᱱᱟ᱾ ᱦᱮᱸ, ᱟᱠᱚᱣᱟᱜ ᱧᱩᱛᱩᱢ ᱠᱟᱢᱟᱣ ᱥᱟᱱᱟᱭᱮᱫ ᱛᱟᱦᱮᱸ ᱠᱚᱣᱟ᱾ ᱟᱫᱚ ᱛᱤᱨᱮ ᱤᱥᱚᱨ ᱵᱟᱵᱟ ᱱᱚᱣᱟᱭ ᱧᱮᱞ ᱠᱮᱫᱟ, ᱛᱚᱵᱮ ᱩᱱᱤ ᱫᱚ ᱚᱸᱰᱮ ᱦᱮᱡ ᱮᱱᱟ ᱟᱨ ᱢᱤᱫᱴᱮᱱ ᱵᱤᱪᱟᱹᱨ ᱞᱮᱠᱟᱛᱮ ᱩᱱᱠᱩᱣᱟᱜ ᱯᱟᱹᱨᱥᱤ ᱨᱮ, ᱩᱱᱠᱩᱣᱟᱜ ᱵᱷᱟᱥᱟ ᱨᱮ, ᱵᱷᱟᱥᱟ ᱫᱚᱭ ᱜᱟᱰ ᱵᱟᱰᱟᱣ ᱠᱟᱜ ᱛᱟᱠᱚᱣᱟ᱾ ᱟᱨ ᱚᱱᱠᱟ ᱦᱩᱭᱮᱱ ᱠᱷᱟᱱ ᱚᱱᱟ ᱠᱟᱹᱢᱤ, ᱚᱠᱟᱴᱟᱜ ᱫᱚᱞᱟᱱ ᱚᱲᱟᱜ ᱵᱮᱱᱟᱣ ᱠᱚ ᱢᱮᱱᱮᱫ ᱠᱟᱱ ᱛᱟᱦᱮᱸᱱ, ᱩᱥᱩᱞ ᱚᱲᱟᱜ, ᱚᱱᱟ ᱠᱟᱹᱢᱤ ᱫᱚ ᱵᱚᱱᱫ ᱮᱱᱟ᱾ ᱫᱩᱲᱤ ᱠᱚ, ᱛᱚᱵᱮ ᱟᱹᱰᱤ ᱯᱩᱥᱴᱟᱹᱣ ᱜᱮᱭᱟ, ᱤᱥᱚᱨ ᱵᱟᱵᱟ ᱫᱚ ᱫᱷᱚᱢᱚᱠ ᱵᱟᱭ ᱠᱩᱥᱤᱭᱟᱜᱼᱟ᱾ ᱫᱚᱥᱟᱨᱟᱜ ᱩᱫᱟᱦᱚᱨᱚᱱ ᱵᱚᱱ ᱧᱮᱞ ᱫᱟᱲᱮᱭᱟᱜᱼᱟ, ᱡᱮᱥᱟᱭᱟ ᱯᱩᱛᱷᱤ ᱟᱨ ᱚᱱᱟ ᱨᱮᱭᱟᱜ 14 ᱚᱫᱷᱭᱟᱭ ᱟᱨ 12 ᱠᱟᱹᱞᱤ ᱠᱷᱚᱱ 14 ᱠᱟᱹᱞᱤ ᱦᱟᱹᱵᱤᱡ᱾ ᱡᱮᱥᱟᱭᱟ ᱯᱩᱛᱷᱤ 14ᱟᱜ ᱦᱟᱹᱴᱤᱧ, 12 ᱠᱟᱹᱞᱤ ᱠᱷᱚᱱ 14 ᱠᱟᱹᱞᱤ ᱨᱮ ᱚᱸᱰᱮ ᱫᱚ ᱱᱚᱝᱠᱟ ᱚᱞ ᱟᱠᱟᱱᱟ᱾ ᱚᱸᱰᱮ ᱫᱚ ᱞᱩᱥᱤᱯᱷᱟᱨ ᱧᱩᱛᱩᱢ ᱵᱟᱵᱚᱫ ᱛᱮ ᱚᱞ ᱟᱠᱟᱱᱟ᱾ ᱢᱮᱱᱫᱟ, "ᱮ ᱵᱷᱩᱨᱠᱟᱹ ᱤᱯᱤᱞ, ᱟᱸᱜᱟ ᱢᱟᱨᱥᱟᱞᱚᱜ ᱨᱮᱱ ᱦᱚᱯᱚᱱ, ᱟᱢ ᱫᱚ ᱥᱮᱨᱢᱟ ᱠᱷᱚᱱᱮᱢ ᱧᱩᱨ ᱟᱠᱟᱱᱟ᱾ ᱟᱢ ᱫᱚ ᱡᱟᱹᱛ ᱨᱮᱱ ᱠᱚᱢ ᱵᱷᱟᱜᱟᱣ ᱟᱠᱟᱫ ᱠᱚᱣᱟ ᱟᱨ ᱱᱤᱛᱚᱜ ᱫᱚ ᱫᱷᱟᱹᱨᱛᱤ ᱛᱮᱢ ᱜᱤᱰᱤ ᱚᱪᱚ ᱟᱠᱟᱱᱟ᱾ ᱟᱢ ᱫᱚ ᱢᱚᱱᱮ ᱢᱚᱱᱮ ᱛᱮᱢ ᱢᱮᱱᱮᱫᱟ, 'ᱤᱧ ᱜᱮ ᱥᱮᱨᱢᱟ ᱛᱮᱧ ᱨᱟᱠᱟᱵᱼᱟ, ᱤᱥᱚᱨ ᱨᱮᱱ ᱤᱯᱤᱞ ᱠᱚ ᱪᱮᱛᱟᱱ ᱨᱮ ᱤᱧᱟᱹᱜ ᱥᱤᱝᱦᱟᱥᱚᱱᱤᱧ ᱨᱟᱠᱟᱵ ᱛᱤᱧᱟᱹ, ᱚᱠᱟᱨᱮ ᱫᱮᱵ ᱛᱟᱠᱚ ᱫᱮᱵᱚᱛᱟ ᱠᱚ ᱡᱟᱨᱣᱟ ᱢᱤᱫᱚᱜ, ᱚᱱᱟᱧ ᱩᱛᱟᱹᱨ ᱥᱮᱱᱟᱜ ᱵᱩᱨᱩ ᱪᱚᱴ ᱨᱮ ᱥᱤᱝᱦᱟᱥᱚᱱ ᱨᱮᱧ ᱫᱩᱲᱩᱵᱼᱟ᱾ ᱤᱧ ᱫᱚ ᱨᱤᱢᱤᱞ ᱨᱮᱭᱟᱜ ᱢᱩᱛᱷᱱᱤ ᱪᱮᱛᱟᱱ ᱨᱮᱧ ᱫᱮᱡᱚᱜᱼᱟ ᱟᱨ ᱢᱟᱨᱟᱝ ᱤᱥᱥᱚᱨ ᱥᱚᱢᱟᱱ ᱤᱧ ᱦᱩᱭᱩᱜᱼᱟ᱾ ᱱᱚᱣᱟ ᱫᱚ ᱞᱩᱥᱤᱯᱷᱟᱨ, ᱢᱮᱛᱟᱜ ᱢᱮ ᱢᱤᱫᱴᱮᱱ ᱥᱮᱨᱢᱟ ᱫᱩᱛ, ᱥᱮᱨᱢᱟ ᱜᱚᱰᱮᱛ ᱵᱟᱵᱚᱫ ᱛᱮ, ᱚᱠᱚᱭ ᱫᱚ ᱤᱥᱥᱚᱨ ᱵᱟᱵᱟ ᱨᱮᱱ ᱥᱤᱨᱡᱚᱱᱮ ᱛᱟᱦᱮᱸ ᱠᱟᱱ, ᱚᱠᱚᱭ ᱫᱚ ᱟᱹᱰᱤ ᱢᱚᱡᱽ ᱮ ᱥᱤᱨᱡᱟᱹᱣ ᱞᱮᱫᱮ, ᱚᱠᱚᱭ ᱫᱚ ᱥᱮᱨᱢᱟ ᱨᱮ ᱥᱮᱨᱮᱧ ᱫᱩᱨᱟᱹᱝ ᱠᱚᱭ ᱟᱹᱭᱩᱨᱮᱫ ᱠᱟᱱ ᱛᱟᱦᱮᱸᱱ᱾ ᱛᱚᱵᱮ ᱩᱱᱤ ᱵᱟᱵᱚᱫ ᱛᱮ ᱠᱟᱱᱟ ᱱᱚᱣᱟ ᱫᱚ᱾ ᱟᱨ ᱩᱱᱤ ᱫᱚ ᱛᱤᱨᱮ ᱟᱭᱟᱜ ᱨᱩᱯ ᱨᱮ, ᱟᱭᱟᱜ ᱢᱩᱴᱷᱟᱹᱱ ᱨᱮ, ᱟᱭᱟᱜ ᱜᱩᱱ ᱨᱮ ᱩᱱᱤ ᱫᱚᱭ ᱫᱷᱚᱢᱚᱠ ᱠᱮᱫᱟ᱾ ᱟᱨ ᱩᱱᱤ ᱫᱚ ᱚᱱᱟ ᱤᱭᱟᱹᱛᱮ ᱤᱥᱥᱚᱨ ᱵᱟᱵᱟ ᱚᱸᱰᱮ ᱠᱷᱚᱱᱮ ᱧᱩᱨᱦᱟᱹ ᱠᱟᱫᱮᱭᱟ᱾ ᱟᱨ ᱩᱱᱤ ᱫᱚ ᱥᱚᱭᱛᱟᱱᱮ ᱵᱮᱱᱟᱣᱱᱟ ᱛᱟᱭᱚᱢ ᱛᱮ᱾ ᱩᱱᱤᱜᱮ ᱛᱮᱦᱮᱧ ᱜᱚᱴᱟ ᱫᱷᱟᱹᱨᱛᱤ ᱨᱮ ᱦᱚᱲ ᱠᱚᱭ ᱟᱹᱰᱤᱡ ᱮᱫ ᱠᱚᱣᱟ᱾ ᱮᱱᱛᱮᱫ ᱮ ᱵᱟᱰᱟᱭᱟ ᱢᱤᱫ ᱫᱤᱱ ᱩᱱᱤ ᱫᱚ ᱱᱚᱨᱚᱠ ᱛᱮᱭ ᱪᱟᱞᱟᱜᱼᱟ᱾ ᱟᱫᱚ ᱚᱱᱟᱛᱮ ᱤᱥᱥᱚᱨᱟᱜ ᱥᱤᱨᱡᱚᱱ ᱵᱟᱹᱲᱤᱡ ᱨᱮᱭᱟᱜ, ᱩᱱᱤ ᱨᱮᱱ ᱵᱮᱱᱟᱣ ᱢᱟᱱᱣᱟ ᱠᱚ ᱱᱚᱥᱴᱚ ᱠᱚ ᱨᱮᱭᱟᱜ ᱩᱱᱤ ᱫᱚᱭ ᱯᱚᱱᱛᱷᱟ ᱵᱟᱲᱟᱭᱮᱫ ᱠᱟᱱᱟ᱾ ᱱᱚᱰᱮ ᱦᱚᱸ ᱱᱚᱣᱟ ᱵᱚᱱ ᱧᱮᱞᱮᱫ ᱠᱟᱱᱟ ᱡᱮ ᱱᱩᱭ ᱫᱚᱭ ᱫᱷᱚᱢᱚᱠ ᱠᱮᱫᱟ, ᱟᱡ ᱛᱮᱫ ᱮ ᱥᱟᱨᱦᱟᱣ ᱮᱱᱟ, ᱟᱨ ᱚᱱᱟᱛᱮ ᱤᱥᱥᱚᱨ ᱵᱟᱵᱟ ᱫᱚ ᱩᱱᱤᱭᱮ ᱥᱟᱹᱡᱟᱹᱭ ᱠᱮᱫᱮᱭᱟ ᱟᱨ ᱥᱮᱨᱢᱟ ᱠᱷᱚᱱᱮ ᱧᱩᱨᱦᱟᱹ ᱜᱚᱫ ᱠᱟᱫᱮᱭᱟ ᱩᱱᱤ ᱫᱚ᱾ ᱟᱨ ᱩᱱᱤ ᱥᱚᱸᱜᱮ ᱛᱮ ᱛᱤᱱᱟᱹᱜ ᱩᱱᱤ ᱠᱚ ᱜᱚᱲᱚᱣᱟᱭ ᱠᱟᱱ ᱛᱟᱦᱮᱸᱱ, ᱥᱟᱯᱳᱨᱴ ᱤᱫᱤ ᱠᱟᱱ ᱛᱟᱦᱮᱸᱱ, ᱩᱱᱠᱩ ᱫᱩᱛ ᱠᱚᱦᱚᱸ ᱠᱚ ᱧᱩᱨᱦᱟᱹᱭᱮᱱᱟ, ᱚᱠᱚᱭ ᱫᱚ ᱵᱟᱹᱲᱤᱡ ᱡᱤᱣ ᱠᱚ ᱞᱮᱠᱟᱛᱮ ᱛᱮᱦᱮᱧ ᱱᱚᱣᱟ ᱫᱷᱟᱹᱨᱛᱤ ᱨᱮᱵᱚᱱ ᱵᱟᱰᱟᱭᱮᱫ ᱠᱚ᱾ ᱛᱚᱵᱮ ᱫᱷᱚᱢᱚᱠ ᱵᱟᱝ ᱵᱩᱜᱤᱭᱟ᱾ ᱟᱨ ᱢᱤᱫᱴᱮᱱ ᱩᱫᱟᱦᱚᱨᱚᱱ ᱫᱟᱱᱤᱭᱮᱞᱟᱜ ᱯᱩᱛᱷᱤ ᱨᱮᱵᱚᱱ ᱧᱮᱞ ᱫᱟᱲᱮᱭᱟᱜᱼᱟ᱾ ᱚᱸᱰᱮ ᱫᱚ ᱨᱟᱡᱟ ᱱᱟᱵᱩᱠᱫᱚᱱᱮᱥᱚᱨ ᱨᱟᱡᱽ ᱵᱟᱵᱚᱫ ᱛᱮ ᱚᱞ ᱠᱟᱱᱟ᱾ ᱩᱱᱤ ᱦᱚᱸᱭ ᱫᱷᱚᱢᱚᱠ ᱠᱮᱫᱟ ᱡᱮ ᱱᱚᱣᱟ ᱵᱟᱵᱮᱞ ᱫᱚ ᱤᱧᱟᱹᱜ ᱫᱟᱲᱮ ᱛᱮ ᱤᱧ ᱜᱤᱧ ᱵᱮᱱᱟᱣ ᱟᱠᱟᱫᱟ᱾ ᱛᱚᱵᱮ ᱠᱷᱟᱱ ᱤᱥᱥᱚᱨᱟᱜ ᱟᱲᱟᱝ ᱩᱱᱤ ᱴᱷᱮᱱ ᱥᱮᱴᱮᱨᱱᱟ ᱟᱨ ᱮ ᱢᱮᱱ ᱦᱚᱪᱚᱭᱮᱱᱟ, ᱟᱢ ᱫᱚ ᱛᱮᱦᱮᱧ ᱜᱮ ᱟᱢᱟᱜ ᱨᱟᱡᱚᱥᱴᱤ ᱠᱷᱚᱱᱮᱢ ᱩᱰᱩᱠᱚᱜᱼᱟ ᱟᱨ ᱟᱢ ᱫᱚ ᱰᱟᱝᱨᱟ ᱞᱮᱠᱟ ᱜᱷᱟᱥᱮᱢ ᱟᱹᱛᱤᱧᱟ, ᱥᱤᱧ ᱥᱟᱹᱴᱩᱵ ᱟᱢ ᱫᱚ ᱵᱟᱦᱨᱮ ᱨᱮ ᱛᱟᱦᱮᱱ ᱦᱩᱭᱩᱜ ᱛᱟᱢᱟ ᱟᱨ ᱥᱮᱨᱢᱟ ᱨᱮᱭᱟᱜ ᱥᱤᱥᱤᱨ ᱠᱚ ᱟᱢᱟᱜ ᱵᱚᱦᱚᱜ ᱨᱮ ᱟᱢ ᱨᱮ ᱯᱟᱲᱟᱣᱜᱼᱟ᱾ ᱚᱸᱰᱮ ᱵᱚᱱ ᱯᱟᱲᱦᱟᱣ ᱫᱟᱲᱮᱭᱟᱜᱼᱟ ᱯᱩᱱᱟᱜ ᱦᱟᱹᱴᱤᱧ ᱫᱟᱱᱤᱭᱮᱞᱟᱜ ᱯᱩᱛᱷᱤ 4 ᱚᱫᱷᱭᱟᱭ 28 ᱠᱷᱚᱱ 33 ᱠᱟᱹᱞᱤ ᱨᱮ ᱩᱱᱤ ᱱᱮᱵᱩᱠᱫᱚᱱᱮᱥᱚᱨ ᱨᱟᱡᱟ ᱵᱟᱵᱚᱫ ᱛᱮ ᱚᱞ ᱠᱟᱱᱟ᱾ ᱟᱨᱦᱚᱸ ᱚᱱᱠᱟ ᱟᱭᱢᱟ ᱩᱫᱟᱦᱚᱨᱚᱱ ᱢᱮᱱᱟᱜᱼᱟ᱾ ᱛᱚᱵᱮ ᱠᱷᱟᱴᱚ ᱛᱮ ᱱᱚᱣᱟ ᱵᱚᱱ ᱧᱮᱞᱮᱫ ᱠᱟᱱᱟ, ᱫᱷᱚᱢᱚᱠ ᱥᱮ ᱜᱚᱨᱚᱵ ᱥᱮ ᱟᱯᱱᱟᱨ ᱥᱟᱨᱦᱟᱣ ᱥᱮ ᱵᱟᱹᱰᱟᱹᱭ, ᱱᱚᱣᱟ ᱫᱚ ᱵᱟᱝ ᱵᱷᱟᱜᱮᱭᱟ᱾ ᱱᱚᱣᱟ ᱫᱚ ᱥᱟᱥᱛᱚᱨ ᱨᱮ ᱛᱮᱦᱮᱧ ᱚᱠᱟᱴᱟᱜ ᱴᱮᱠᱥᱴ ᱵᱚᱱ ᱦᱟᱛᱟᱣ ᱟᱠᱟᱫ, ᱱᱚᱣᱟ ᱫᱚ ᱛᱟᱹᱲᱤ ᱞᱮᱠᱟᱱᱟᱜ ᱠᱟᱱᱟ᱾ ᱛᱷᱚᱲᱟ ᱜᱟᱱ ᱠᱷᱚᱱ ᱮᱦᱚᱵᱚᱜᱼᱟ ᱟᱨ ᱜᱚᱴᱟ ᱯᱩᱨᱟᱹ ᱡᱤᱵᱚᱱ ᱨᱮ ᱯᱟᱥᱱᱟᱜᱼᱟ ᱟᱨ ᱢᱤᱫ ᱫᱤᱱ ᱫᱚ ᱟᱵᱚᱣᱟᱜ ᱡᱤᱵᱚᱱᱮ ᱱᱚᱥᱴᱚᱭ ᱛᱟᱵᱚᱱᱟ᱾ ᱟᱫᱚ ᱚᱱᱟ ᱛᱮᱜᱮ ᱟᱵᱚᱣᱟᱜ ᱡᱤᱭᱚᱱ ᱠᱷᱚᱱ ᱱᱚᱣᱟ ᱫᱷᱚᱢᱚᱠ ᱨᱮᱭᱟᱜ ᱛᱟᱹᱲᱤ ᱫᱚ ᱩᱰᱩᱠ ᱥᱟᱺᱜᱤᱧ ᱡᱟᱹᱨᱩᱲ ᱠᱟᱱ ᱛᱟᱵᱚᱱᱟ᱾ ᱫᱚᱥᱟᱨᱟᱜ, ᱪᱮᱫ ᱛᱟᱹᱲᱤ ᱩᱰᱩᱠ ᱥᱟᱺᱜᱤᱧ ᱡᱟᱹᱨᱩᱲ ᱠᱟᱱ ᱛᱟᱵᱚᱱᱟ? ᱟᱵᱚ ᱫᱚ ᱯᱟᱹᱦᱤᱞ ᱠᱚᱨᱤᱱᱛᱷᱤ 5ᱭᱟ ᱦᱟᱹᱴᱤᱧ 8 ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱫᱚ ᱢᱮᱱᱮᱫ ᱠᱟᱱᱟ, "ᱚᱱᱟᱛᱮ ᱵᱚᱱ ᱯᱚᱨᱚᱵᱚᱜ ᱢᱟ, ᱢᱟᱨᱮ ᱛᱟᱹᱲᱤᱭᱟᱜ ᱛᱮᱫᱚ ᱟᱞᱚ, ᱟᱨ ᱦᱤᱥᱟᱹᱞᱤᱭᱟᱹ ᱟᱨ ᱵᱟᱹᱲᱤᱡ ᱨᱮᱭᱟᱜ ᱛᱟᱹᱲᱤᱭᱟᱜ ᱛᱮᱦᱚᱸ ᱟᱞᱚ, ᱢᱮᱱᱠᱷᱟᱱ ᱱᱤᱨᱟᱹ ᱟᱨ ᱥᱟᱹᱨᱤᱭᱟᱜ ᱨᱮᱭᱟᱜ ᱵᱤᱱ ᱛᱟᱹᱲᱤᱭᱟᱱᱟᱜ ᱯᱤᱴᱷᱟᱹ ᱛᱮᱜᱮ᱾" ᱱᱚᱰᱮ ᱫᱚᱵᱚᱱ ᱧᱮᱞᱮᱫ ᱠᱟᱱᱟ ᱡᱮ ᱵᱟᱹᱲᱤᱡ ᱨᱮᱭᱟᱜ ᱛᱟᱹᱲᱤ ᱟᱵᱚᱣᱟᱜ ᱡᱤᱭᱚᱱ ᱠᱷᱚᱱ ᱥᱟᱺᱜᱤᱧ ᱨᱮᱭᱟᱜ ᱡᱟᱹᱨᱩᱲ ᱢᱮᱱᱟᱜᱼᱟ᱾ बुराई रूपी खमीर को अपने जीवन से दूर करना है। ᱛᱚᱵᱮ ᱱᱚᱣᱟ ᱵᱟᱹᱲᱤᱡᱟᱜ ᱫᱚ ᱪᱮᱫ ᱠᱟᱱᱟ? ᱵᱟᱹᱲᱤᱡᱟᱜ ᱫᱚ ᱟᱵᱚᱣᱟᱜ ᱡᱤᱭᱚᱱ ᱨᱮ ᱵᱟᱹᱲᱤᱡ ᱦᱩᱫᱤᱥ ᱠᱚ ᱠᱟᱱᱟ, ᱮᱴᱟᱜ ᱦᱚᱲ ᱠᱚ ᱱᱩᱠᱥᱟᱱ ᱠᱚ ᱨᱮᱭᱟᱜ ᱢᱤᱫᱴᱮᱱ ᱦᱩᱫᱤᱥ ᱠᱚ ᱠᱟᱱᱟ, ᱟᱨ ᱠᱟᱹᱱᱩᱱ ᱠᱚ ᱨᱟᱹᱯᱩᱫ ᱨᱮᱭᱟᱜ ᱢᱤᱫᱴᱮᱱ ᱯᱚᱱᱛᱷᱟ᱾ ᱱᱚᱣᱟ ᱠᱚ ᱫᱚ ᱢᱤᱫᱴᱮᱱ ᱵᱟᱝ ᱵᱮᱥᱟ, ᱟᱨ ᱱᱚᱣᱟ ᱫᱚ ᱟᱵᱚᱣᱟᱜ ᱡᱤᱭᱚᱱ ᱠᱷᱚᱱ ᱟᱵᱚ ᱫᱚ ᱥᱟᱺᱜᱤᱧ ᱡᱟᱹᱨᱩᱲ ᱠᱟᱱ ᱛᱟᱵᱚᱱᱟ᱾ ᱵᱟᱹᱲᱤᱡᱟᱜ ᱨᱮᱭᱟᱜ ᱛᱟᱹᱲᱤ ᱟᱵᱚᱣᱟᱜ ᱡᱤᱭᱚᱱ ᱨᱮ ᱛᱟᱦᱮᱱ ᱠᱷᱟᱱ, ᱛᱚᱵᱮ ᱟᱵᱚᱣᱟᱜ ᱡᱤᱭᱚᱱ ᱫᱚ ᱵᱟᱹᱲᱤᱡᱟᱜ ᱥᱮᱫ ᱜᱮ ᱢᱚᱦᱰᱟ ᱤᱫᱤᱜᱼᱟ᱾ ᱡᱩᱫᱤ ᱯᱟᱹᱦᱤᱞ ᱠᱚᱨᱤᱱᱛᱷᱤ ᱚᱱᱟ ᱨᱮᱭᱟᱜ 14 ᱚᱫᱷᱭᱟᱭ ᱟᱨ 20 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱢᱮᱱᱫᱟ, "ᱮ ᱵᱚᱭᱦᱟ ᱠᱚ, ᱵᱩᱡᱽ ᱨᱮ ᱜᱤᱫᱽᱨᱟᱹ ᱠᱚ ᱞᱮᱠᱟ ᱫᱚ ᱟᱞᱚᱯᱮ ᱦᱩᱭᱩᱜᱼᱟ, ᱟᱨ ᱵᱟᱹᱲᱤᱡᱟᱜ ᱨᱮ ᱟᱯᱮᱭᱟᱜ ᱢᱚᱱ ᱫᱚ ᱦᱩᱰᱤᱧ ᱜᱤᱫᱽᱨᱟᱹ ᱠᱚ ᱞᱮᱠᱟ ᱦᱩᱭᱩᱜ ᱛᱟᱯᱮ ᱢᱟ, ᱢᱮᱱᱠᱷᱟᱱ ᱵᱩᱡᱽ ᱨᱮᱫᱚ ᱥᱮᱬᱟ ᱦᱚᱲ ᱠᱚ ᱞᱮᱠᱟ ᱜᱮ ᱦᱩᱭᱩᱜ ᱯᱮ᱾" ᱯᱟᱣᱞ, ᱟᱯᱚᱥᱛᱚᱞ ᱯᱚᱞ ᱫᱚᱭ ᱢᱮᱱᱫᱟ, ᱵᱟᱹᱲᱤᱡᱟᱜ ᱨᱮ ᱜᱤᱫᱽᱨᱟᱹ ᱫᱚ ᱟᱞᱚᱵᱚᱱ ᱦᱩᱭᱩᱜ ᱢᱟ᱾ ᱦᱮᱸ? ᱡᱮ ᱵᱩᱡᱽ ᱨᱮ, ᱥᱚᱨᱤ, ᱵᱩᱡᱽ ᱨᱮ ᱜᱤᱫᱽᱨᱟᱹ ᱠᱚ ᱞᱮᱠᱟ ᱫᱚ ᱟᱞᱚᱵᱚᱱ ᱦᱩᱭᱩᱜ ᱢᱟ᱾ ᱵᱮᱥᱠᱚᱢ ᱵᱟᱹᱲᱤᱡᱟᱜ ᱞᱟᱹᱜᱤᱫ ᱫᱚ ᱟᱵᱚ ᱫᱚ ᱜᱤᱫᱽᱨᱟᱹ ᱵᱚᱱ ᱦᱩᱭᱩᱜ ᱢᱟ᱾ ᱚᱱᱟ ᱫᱚ ᱠᱷᱟᱴᱚ ᱛᱮᱵᱚᱱ ᱢᱮᱱ ᱞᱮᱠᱷᱟᱱ, ᱟᱵᱚᱣᱟᱜ ᱡᱤᱭᱚᱱ ᱨᱮᱭᱟᱜ ᱡᱚᱛᱚ ᱞᱮᱠᱟᱱ ᱵᱟᱹᱲᱤᱡᱟᱜ ᱠᱚᱫᱚ ᱚᱱᱟ ᱫᱚ ᱥᱟᱺᱜᱤᱧ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱵᱚᱣᱟᱜ ᱡᱤᱵᱚᱱ ᱨᱮ ᱱᱚᱣᱟ ᱵᱟᱹᱲᱤᱡᱟᱜ ᱛᱟᱦᱮᱱ ᱠᱷᱟᱱ ᱚᱱᱟ ᱫᱚ ᱰᱷᱮᱨ ᱤᱫᱤᱜᱼᱟ᱾ ᱟᱨ ᱰᱷᱮᱨ ᱞᱮᱱᱠᱷᱟᱱ ᱱᱚᱣᱟ ᱫᱚ ᱟᱵᱚ ᱞᱟᱹᱜᱤᱫ ᱢᱩᱥᱠᱤᱞᱟᱜ ᱮ ᱟᱹᱜᱩᱭᱟ᱾ ᱛᱮᱥᱟᱨᱟᱜ ᱚᱠᱟᱴᱟᱜ ᱛᱟᱹᱲᱤ ᱟᱵᱚᱣᱟᱜ ᱡᱤᱭᱚᱱ ᱠᱷᱚᱱ ᱥᱟᱺᱜᱤᱧ ᱨᱮᱭᱟᱜ ᱢᱮᱱᱟᱜ ᱛᱟᱵᱚᱱ, ᱩᱰᱩᱠ ᱜᱤᱰᱤ ᱨᱮᱭᱟᱜ ᱡᱟᱹᱨᱩᱲ ᱢᱮᱱᱟᱜ, ᱚᱱᱟ ᱦᱚᱸ 8 ᱠᱟᱹᱞᱤ ᱨᱮᱜᱮ ᱵᱚᱱ ᱧᱮᱞᱮᱫ ᱠᱟᱱᱟ᱾ ᱯᱟᱹᱦᱤᱞ ᱠᱚᱨᱤᱱᱛᱷᱤ ᱟᱨ ᱚᱱᱟ ᱨᱮᱭᱟᱜ 5ᱭᱟᱜ ᱦᱟᱹᱴᱤᱧ ᱟᱨ 8 ᱠᱟᱹᱞᱤ ᱨᱮ ᱢᱮᱱᱫᱟ ᱦᱤᱥᱟᱹᱞᱤᱭᱟᱹ ᱨᱮᱭᱟᱜ ᱛᱟᱹᱲᱤ᱾ ᱦᱮᱸ, ᱚᱸᱰᱮ ᱵᱚᱱ ᱯᱟᱲᱦᱟᱣ ᱠᱮᱫᱟ ᱞᱟᱦᱟᱨᱮ, ᱦᱤᱥᱟᱹᱞᱤᱭᱟᱹ ᱨᱮᱭᱟᱜ ᱛᱟᱹᱲᱤ ᱦᱚᱸ ᱟᱵᱚᱣᱟᱜ ᱡᱤᱭᱚᱱ ᱠᱷᱚᱱ ᱥᱟᱺᱜᱤᱧ ᱡᱟᱹᱨᱩᱲ ᱠᱟᱱ ᱛᱟᱵᱚᱱᱟ᱾ ᱥᱟᱱᱛᱷᱟᱞᱤ ᱵᱟᱭᱵᱮᱞ ᱨᱮᱫᱚ ᱦᱤᱥᱟᱹᱞᱤᱭᱟᱹ ᱟᱨ ᱵᱟᱹᱲᱤᱡ, ᱱᱚᱣᱟ ᱫᱚ ᱚᱫᱞᱟ ᱵᱚᱫᱞᱟ ᱠᱟᱛᱮ ᱚᱸᱰᱮ ᱞᱟᱲ ᱪᱟᱲ ᱠᱟᱱᱟ᱾ ᱱᱚᱣᱟ ᱦᱚᱸ ᱚᱱᱠᱟ ᱞᱮᱠᱟᱱᱟᱜ ᱠᱟᱱ ᱜᱮᱭᱟ, ᱱᱚᱣᱟ ᱦᱚᱸ ᱢᱤᱫᱴᱮᱱ ᱫᱩᱥᱴᱟᱹᱢᱤ ᱦᱩᱫᱤᱥ ᱠᱟᱱᱟ᱾ ᱦᱤᱱᱫᱤ ᱵᱟᱭᱵᱮᱞ ᱛᱮ ᱚᱞ ᱠᱟᱱᱟ ᱫᱩᱥᱴᱚᱛᱟ ᱨᱩᱯᱤ ᱠᱷᱟᱢᱤᱨ᱾ ᱦᱮᱸ, ᱫᱩᱥᱴᱟᱹᱢᱤ ᱨᱮᱭᱟᱜ ᱠᱟᱛᱷᱟ ᱠᱟᱱᱟ ᱱᱚᱣᱟ᱾ ᱟᱫᱚ ᱱᱚᱣᱟ ᱦᱚᱸ ᱟᱵᱚᱣᱟᱜ ᱡᱤᱭᱚᱱ ᱠᱷᱚᱱ ᱥᱟᱺᱜᱤᱧ ᱡᱟᱹᱨᱩᱲᱟ᱾ ᱱᱚᱣᱟ ᱦᱚᱸ ᱪᱤᱠᱟᱹᱜᱼᱟ? ᱯᱟᱥᱱᱟᱜᱼᱟ᱾ ᱟᱵᱚᱣᱟᱜ ᱡᱤᱭᱚᱱ ᱨᱮ ᱱᱚᱣᱟ ᱛᱟᱦᱮᱱ ᱠᱷᱟᱱ ᱱᱚᱣᱟ ᱦᱚᱸ ᱯᱟᱥᱱᱟᱜᱼᱟ᱾ ᱡᱩᱫᱤ ᱮᱯᱷᱮᱥᱤ ᱠᱚᱣᱟᱜ ᱪᱤᱴᱷᱤ 6 ᱦᱟᱹᱴᱤᱧ 12 ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱢᱮᱱᱫᱟ, ᱟᱵᱚᱣᱟᱜ ᱱᱚᱣᱟ ᱞᱟᱹᱲᱦᱟᱹᱭ ᱫᱚ ᱡᱟᱦᱟᱸᱭ ᱢᱟᱱᱣᱟ ᱩᱯᱟᱹᱨ ᱛᱮᱫᱚ ᱵᱟᱝ ᱠᱟᱱᱟ, ᱵᱤᱪᱠᱚᱢ ᱚᱱᱟ ᱫᱚ ᱧᱩᱛ ᱨᱟᱡᱚᱥᱴᱤ ᱨᱮᱭᱟᱜ ᱡᱚᱛᱚ ᱞᱮᱠᱟᱱ ᱪᱟᱞᱟᱣ ᱠᱚ ᱟᱨ ᱮᱠᱛᱤᱭᱟᱹᱨᱤᱭᱟᱱ ᱠᱚ ᱩᱯᱟᱹᱨ ᱛᱮ, ᱧᱩᱛ ᱫᱷᱟᱹᱨᱛᱤ ᱨᱮᱱ ᱫᱟᱲᱮᱭᱟᱱ ᱡᱤᱣ ᱠᱚ ᱩᱯᱟᱹᱨ ᱛᱮ ᱟᱨ ᱪᱚᱴ ᱨᱮᱱ ᱡᱚᱛᱚ ᱵᱟᱹᱲᱤᱡ ᱡᱤᱣ ᱠᱚ ᱩᱯᱟᱹᱨ ᱛᱮ᱾ ᱦᱤᱱᱫᱤ ᱵᱟᱭᱵᱮᱞ ᱫᱚ ᱟᱹᱰᱤ ᱢᱮᱱᱮᱫ ᱠᱟᱱᱟ, ᱦᱤᱱᱫᱤ ᱵᱟᱭᱵᱮᱞ ᱫᱚ ᱢᱮᱱᱫᱟ, क्योंकि हमारा यह मल्लयुद्ध लहू और मांस से नहीं, परंतु प्रधानों से और अधिकारियों से और इस संसार के अंधकार के हाकिमों से और उस दुष्टता की आत्मिक सेनाओं से है जो आकाश में है। ᱛᱚᱵᱮ ᱫᱩᱥᱴᱚᱛᱟ ᱠᱤ ᱟᱛᱢᱤᱠ ᱥᱮᱱᱟ᱾ ᱛᱚᱵᱮ ᱱᱚᱣᱟ ᱫᱩᱥᱴᱟᱹᱢᱤ ᱥᱮ ᱦᱤᱥᱟᱹᱞᱤᱭᱟᱹ, ᱱᱚᱣᱟ ᱫᱚ ᱢᱤᱫᱴᱮᱱ ᱡᱤᱣᱟᱜ ᱠᱟᱹᱢᱤ ᱠᱟᱱᱟ᱾ ᱢᱤᱫᱴᱮᱱ ᱡᱤᱣ ᱢᱮᱱᱟᱭᱟ ᱟᱨ ᱩᱱᱤ ᱚᱱᱟᱭ ᱟᱵᱚᱣᱟᱜ ᱡᱤᱭᱚᱱ ᱨᱮ, ᱢᱮᱱ ᱞᱮᱠᱷᱟᱱ ᱵᱚᱱ ᱢᱮᱱᱟ, ᱡᱚᱛᱚ ᱵᱟᱹᱲᱤᱡᱟᱜ ᱯᱤᱪᱷᱟᱹ ᱨᱮ ᱡᱤᱣᱟᱜ, ᱵᱟᱹᱲᱤᱡ ᱡᱤᱣᱟᱜ ᱠᱟᱹᱢᱤ ᱠᱟᱱᱟ᱾ ᱟᱫᱚ ᱛᱤᱱᱨᱮ ᱱᱚᱣᱟ ᱫᱩᱥᱴᱟᱹᱢᱤ ᱥᱮ ᱱᱚᱣᱟ ᱦᱤᱥᱟᱹᱞᱤᱭᱟᱹ ᱠᱚ ᱟᱵᱚᱣᱟᱜ ᱡᱤᱭᱚᱱ ᱨᱮ ᱛᱟᱦᱮᱱ ᱠᱷᱟᱱ, ᱛᱚᱵᱮ ᱱᱚᱣᱟ ᱦᱚᱸ ᱟᱵᱚᱭ ᱱᱚᱥᱴᱚ ᱵᱚᱱᱟ᱾ ᱟᱨ ᱚᱱᱠᱟᱜᱮ ᱟᱯᱚᱥᱛᱚᱞ ᱠᱟᱹᱢᱤ ᱯᱩᱛᱷᱤ 3 ᱦᱟᱹᱴᱤᱧ 26 ᱠᱟᱹᱞᱤ ᱢᱮᱱᱫᱟ, ᱟᱨ ᱟᱯᱮ ᱢᱤᱢᱤᱫ ᱠᱚ ᱟᱯᱮᱭᱟᱜ ᱵᱟᱹᱲᱤᱡ ᱦᱚᱨ ᱠᱷᱚᱱ ᱟᱹᱪᱩᱨᱚᱜ ᱛᱮ ᱵᱷᱚᱨ ᱟᱯᱮ ᱞᱟᱹᱜᱤᱫ ᱜᱮ ᱤᱥᱥᱚᱨ ᱫᱚ ᱟᱯᱮ ᱴᱷᱮᱱ ᱟᱡ ᱨᱮᱱ ᱜᱩᱛᱤ ᱡᱤᱥᱩᱭ ᱠᱩᱞ ᱠᱮᱫᱮᱭᱟ᱾ ᱦᱤᱱᱫᱤ ᱵᱟᱭᱵᱮᱞ ᱫᱚ ᱡᱩᱫᱤ ᱵᱚᱱ ᱯᱟᱲᱦᱟᱣ ᱞᱮᱠᱷᱟᱱᱮ ᱢᱮᱱᱫᱟ, ᱚᱸᱰᱮ ᱦᱚᱸ ᱦᱤᱱᱫᱤ ᱵᱟᱭᱵᱮᱞ ᱨᱮᱫᱚ ᱵᱟᱹᱲᱤᱡᱟᱜ ᱚᱸᱰᱮ ᱦᱚᱸ ᱥᱚᱵᱫᱚ ᱦᱮᱡ ᱠᱟᱱᱟ᱾ ᱢᱮᱱᱠᱷᱟᱱ ᱤᱝᱞᱤᱥ ᱵᱟᱭᱵᱮᱞ ᱨᱮᱵᱚᱱ ᱯᱟᱲᱦᱟᱣ ᱞᱮᱠᱷᱟᱱ ᱚᱸᱰᱮ ᱫᱚ ᱣᱤᱠᱮᱰ ᱣᱮᱡ, ᱦᱮᱸ, ᱢᱮᱱᱫᱟᱭ ᱫᱩᱥᱴ ᱦᱚᱨ, ᱫᱩᱥᱴᱟᱢᱤ ᱦᱚᱨ ᱥᱮ ᱦᱤᱥᱟᱹᱞᱤᱭᱟᱹ ᱦᱚᱨ, ᱚᱱᱟ ᱠᱷᱚᱱ ᱪᱷᱟᱰᱟᱣ᱾ ᱛᱚᱵᱮ ᱱᱚᱣᱟ ᱦᱤᱥᱟᱹᱞᱤᱭᱟᱹ ᱥᱮ ᱫᱩᱥᱴᱚᱛᱟ ᱥᱮ ᱫᱩᱥᱴᱟᱢᱤ ᱨᱮᱭᱟᱜ ᱛᱟᱹᱲᱤ ᱟᱵᱚᱣᱟᱜ ᱡᱤᱭᱚᱱ ᱨᱮ ᱛᱟᱦᱮᱱ ᱠᱷᱟᱱ ᱵᱟᱭ ᱡᱚ ᱵᱟᱦᱟ ᱦᱚᱪᱚ ᱵᱚᱱᱟ᱾ ᱯᱨᱚᱵᱷᱩ ᱨᱮ ᱚᱠᱟ ᱵᱷᱚᱨ ᱧᱟᱢ ᱡᱩᱲ ᱠᱟᱱ, ᱚᱱᱟ ᱵᱟᱭ ᱯᱟᱲᱟᱣ ᱦᱚᱪᱚ ᱵᱚᱱᱟ᱾ ᱟᱫᱚ ᱚᱱᱟᱛᱮ ᱱᱚᱣᱟ ᱦᱚᱸ ᱥᱟᱺᱜᱤᱧ ᱨᱮᱭᱟᱜ ᱡᱟᱹᱨᱩᱲ ᱠᱟᱱᱟ᱾ ᱯᱩᱱᱟᱜ, ᱪᱮᱫ ᱞᱮᱠᱟᱱ ᱛᱟᱹᱲᱤ ᱟᱵᱚᱣᱟᱜ ᱡᱤᱭᱚᱱ ᱠᱷᱚᱱ ᱥᱟᱺᱜᱤᱧ ᱡᱟᱹᱨᱩᱲ ᱠᱟᱱᱟ? ᱯᱷᱟᱹᱥᱭᱟᱹᱨᱟ ᱨᱮᱭᱟᱜ ᱛᱟᱹᱲᱤ, ᱦᱮᱸ? ᱠᱟᱯᱟᱴ ᱨᱩᱯᱤ ᱠᱷᱟᱢᱤᱨ ᱟᱵᱚᱣᱟᱜ ᱡᱤᱭᱚᱱ ᱠᱷᱚᱱ ᱥᱟᱺᱜᱤᱧ ᱨᱮᱭᱟᱜ ᱡᱟᱹᱨᱩᱲ ᱢᱮᱱᱟᱜᱼᱟ᱾ ᱞᱩᱠᱟ ᱵᱷᱟᱹᱜᱤ ᱥᱚᱢᱵᱟᱫ 12 ᱚᱫᱷᱭᱟᱭ 1 ᱯᱚᱫ, 12 ᱦᱟᱹᱴᱤᱧ, ᱯᱟᱹᱦᱤᱞ ᱠᱟᱹᱞᱤ ᱢᱮᱱᱫᱟ, ᱤᱱᱟᱹᱜ ᱛᱮᱜᱮ ᱦᱟᱡᱟᱨ ᱦᱟᱡᱟᱨ ᱜᱟᱫᱮᱞ ᱦᱚᱲ ᱠᱚ ᱡᱟᱨᱣᱟᱭᱮᱱ ᱠᱷᱟᱱ, ᱱᱩᱱᱟᱹᱜ ᱦᱟᱹᱵᱤᱡ ᱡᱮᱠᱚ ᱞᱮᱯᱮᱥᱮᱱ ᱠᱟᱱ ᱛᱟᱦᱮᱸ ᱠᱟᱱᱟ᱾ ᱩᱱᱤ ᱫᱚ ᱟᱡ ᱨᱮᱱ ᱪᱮᱞᱟ ᱠᱚ ᱞᱟᱹᱭ ᱯᱟᱹᱦᱤᱞ ᱟᱠᱚᱭ ᱮᱦᱚᱵ ᱠᱮᱫᱟ, ᱯᱷᱟᱹᱨᱤᱥᱤ ᱠᱚᱣᱟᱜ ᱛᱟᱹᱲᱤ ᱠᱷᱚᱱ ᱢᱮᱱ ᱥᱚᱱᱛᱚᱨᱚᱜ ᱯᱮ, ᱚᱱᱮ ᱚᱠᱟ ᱯᱷᱟᱹᱥᱭᱟᱹᱨᱟ ᱠᱟᱱ᱾ ᱯᱨᱚᱵᱷᱩ ᱡᱤᱥᱩ ᱢᱟᱹᱥᱤ ᱟᱹᱰᱤ ᱯᱩᱥᱴᱟᱹ ᱛᱮ ᱢᱮᱱᱫᱟ, ᱯᱷᱟᱹᱨᱤᱥᱤ ᱠᱚᱣᱟᱜ ᱛᱟᱹᱲᱤ ᱠᱷᱚᱱ ᱢᱮᱱ ᱥᱚᱱᱛᱚᱨᱚᱜ ᱯᱮ, ᱚᱱᱮ ᱚᱠᱟ ᱯᱷᱟᱹᱥᱭᱟᱹᱨᱟ ᱠᱟᱱ᱾ ᱫᱩᱲᱤ ᱠᱚ, ᱡᱤᱥᱩ ᱢᱟᱹᱥᱤ ᱨᱮᱱ ᱪᱮᱞᱟ ᱠᱚ ᱫᱚ ᱡᱤᱥᱩ ᱢᱟᱹᱥᱤ ᱦᱚᱛᱮᱛᱮ ᱚᱱᱟ ᱯᱷᱟᱹᱨᱤᱥᱤ ᱠᱚᱣᱟᱜ ᱚᱠᱟᱴᱟᱜ ᱯᱷᱟᱹᱥᱭᱟᱹᱨᱟ ᱠᱟᱱ, ᱚᱱᱟ ᱠᱷᱚᱱᱮ ᱥᱚᱱᱛᱚᱨᱮᱫ ᱠᱚ ᱛᱟᱦᱮᱸ ᱠᱟᱱᱟ᱾ ᱱᱚᱣᱟ ᱯᱷᱟᱹᱥᱭᱟᱹᱨᱟ ᱫᱚ ᱪᱮᱫ ᱠᱟᱱᱟ? ᱱᱚᱣᱟ ᱫᱚ ᱢᱤᱫᱴᱮᱱ ᱩᱫᱩᱜᱚᱜ ᱠᱟᱱᱟ, ᱫᱤᱠᱷᱟᱣᱟ ᱠᱟᱱᱟ᱾ ᱦᱮᱸ? ᱢᱮᱛᱟᱜ ᱢᱮ, ᱟᱢ ᱚᱠᱟ ᱠᱟᱱ, ᱚᱱᱟ ᱫᱚ ᱵᱟᱢ ᱥᱚᱫᱚᱨᱟ, ᱵᱤᱪᱠᱚᱢ ᱟᱢ ᱚᱠᱟᱢ ᱵᱟᱝ ᱠᱟᱱ, ᱚᱱᱟᱢ ᱥᱚᱫᱚᱨᱟ᱾ ᱟᱢ ᱫᱚ ᱦᱚᱲ ᱠᱚ ᱥᱟᱢᱟᱝ ᱨᱮ ᱢᱤᱫᱴᱮᱱ ᱫᱷᱚᱨᱚᱢ ᱦᱚᱲᱮᱢ ᱥᱚᱫᱚᱨᱚᱜᱼᱟ, ᱢᱮᱱᱠᱷᱟᱱ ᱵᱟᱥᱛᱚᱵ ᱨᱮ ᱟᱢᱟᱜ ᱡᱤᱭᱚᱱ ᱨᱮᱫᱚ ᱩᱠᱩ ᱠᱟᱹᱭ ᱠᱚ ᱢᱮᱱᱟᱜᱼᱟ᱾ ᱦᱮᱸ, ᱪᱮᱫ ᱠᱚᱪᱚᱝ ᱵᱟᱹᱲᱤᱡ ᱦᱩᱫᱤᱥ ᱠᱚ, ᱵᱟᱹᱲᱤᱡ ᱥᱟᱱᱟ ᱠᱚ, ᱞᱟᱴ ᱜᱷᱟᱴ ᱠᱚ, ᱵᱮᱫᱷᱚᱨᱚᱢ ᱠᱚ, ᱢᱮᱱᱠᱷᱟᱱ ᱮᱱᱦᱚᱸ ᱜᱤᱨᱡᱟᱹ ᱨᱮ ᱦᱚᱲ ᱠᱚ ᱥᱟᱢᱟᱝ ᱨᱮ ᱡᱟᱦᱟᱸᱭ ᱦᱚᱲ ᱫᱷᱚᱨᱚᱢᱮ ᱥᱚᱫᱚᱨᱚᱜ ᱠᱟᱱ, ᱱᱚᱣᱟ ᱫᱚ ᱯᱷᱟᱹᱥᱭᱟᱹᱨᱟ ᱠᱚ ᱢᱮᱛᱟᱣᱟᱜᱼᱟ᱾ ᱟᱫᱚ ᱥᱚᱥᱛᱚᱨ ᱞᱮᱠᱟᱛᱮ ᱱᱚᱣᱟ ᱫᱚ ᱯᱨᱚᱵᱷᱩ ᱵᱟᱭ ᱠᱩᱥᱤᱭᱟᱜᱼᱟ᱾ ᱯᱷᱟᱹᱥᱭᱟᱹᱨᱟ ᱫᱚ ᱛᱟᱹᱲᱤ ᱞᱮᱠᱟᱱᱟᱜ ᱡᱤᱱᱤᱥ ᱠᱟᱱᱟ᱾ ᱚᱱᱮ ᱚᱠᱟᱴᱟᱜ ᱫᱚ ᱵᱟᱹᱭ ᱵᱟᱹᱭ ᱛᱮ ᱚᱱᱟ ᱫᱚ ᱯᱩᱨᱟᱹ ᱡᱤᱵᱚᱱ ᱨᱮ ᱯᱟᱥᱱᱟᱜ ᱢᱟ᱾ ᱵᱟᱭᱵᱮᱞ ᱨᱮ ᱱᱟᱣᱟ ᱱᱤᱭᱚᱢ ᱨᱮ ᱟᱯᱚᱥᱛᱚᱞ ᱠᱟᱹᱢᱤ ᱯᱩᱛᱷᱤ ᱨᱮ ᱟᱵᱚ ᱫᱚ ᱦᱟᱱᱟᱱᱤᱭᱟ ᱟᱨ ᱥᱟᱯᱷᱤᱨᱟ ᱱᱩᱠᱤᱱ ᱡᱩᱨᱤ ᱯᱩᱨᱤ ᱵᱟᱵᱚᱫ ᱛᱮᱵᱚᱱ ᱯᱟᱲᱦᱟᱣᱮᱫ ᱠᱟᱱᱟ᱾ ᱱᱩᱠᱤᱱ ᱦᱚᱸ ᱫᱷᱚᱨᱚᱢ ᱦᱚᱲ ᱦᱩᱭᱩᱜ ᱨᱮᱭᱟᱜ ᱢᱤᱫᱴᱮᱱ ᱩᱫᱩᱜᱚᱜ ᱛᱟᱦᱮᱸ ᱠᱟᱱ ᱛᱟᱹᱠᱤᱱᱟ᱾ ᱛᱤᱱᱨᱮ ᱱᱩᱠᱤᱱ ᱫᱚ ᱟᱹᱠᱤᱱᱟᱜ ᱡᱚᱢᱤ ᱟᱹᱠᱷᱨᱤᱧ ᱠᱟᱛᱮ ᱡᱟ ᱩᱰᱤᱡ ᱯᱚᱭᱥᱟ ᱟᱯᱚᱥᱛᱚᱞ ᱠᱚ ᱴᱷᱮᱡ ᱠᱤᱱ ᱟᱹᱜᱩ ᱠᱮᱫᱟ᱾ ᱪᱮᱫᱟᱜ ᱡᱮ ᱮᱴᱟᱜ ᱦᱚᱲ ᱠᱚᱠᱚ ᱮᱢᱮᱫ ᱠᱟᱱ ᱛᱟᱦᱮᱸᱜᱼᱟ᱾ ᱵᱟᱨᱱᱟᱵᱟᱥ ᱮ ᱮᱢ ᱠᱮᱫᱟ ᱟᱭᱟᱜ ᱡᱚᱢᱤ ᱨᱮᱭᱟᱜ ᱫᱟᱢ ᱯᱩᱨᱟᱹᱯᱩᱨᱤ᱾ ᱩᱱᱤ ᱧᱮᱞᱛᱮ ᱱᱩᱠᱤᱱ ᱦᱚᱸ ᱥᱟᱨᱦᱟᱜ ᱥᱟᱱᱟ ᱠᱮᱫ ᱠᱤᱱᱟ ᱦᱚᱲ ᱥᱟᱢᱟᱝ ᱨᱮ, ᱩᱫᱩᱜᱚᱜ ᱥᱟᱱᱟ ᱠᱮᱫ ᱠᱤᱱᱟ ᱵᱟᱝᱢᱟ ᱱᱩᱠᱤᱱ ᱦᱚᱸ ᱢᱚᱡᱽ ᱵᱤᱥᱣᱟᱹᱥᱤ ᱠᱟᱱᱟ ᱠᱤᱱ᱾ ᱟᱨ ᱚᱱᱟᱛᱮ ᱡᱚᱢᱤ ᱠᱤᱱ ᱟᱹᱠᱷᱨᱤᱧ ᱠᱮᱫᱟ, ᱚᱱᱟ ᱨᱮᱭᱟᱜ ᱰᱷᱮᱨ ᱯᱚᱭᱥᱟ ᱫᱚ ᱟᱹᱠᱤᱱ ᱠᱤᱱ ᱫᱚᱦᱚ ᱡᱚᱝ ᱟᱱᱟ, ᱢᱮᱱᱠᱷᱟᱱ ᱡᱟ ᱩᱰᱤᱡ ᱠᱤᱱ ᱟᱹᱜᱩ ᱠᱮᱫᱟ᱾ ᱛᱤᱨᱮ ᱯᱟᱛᱨᱟᱥ ᱮ ᱠᱩᱞᱤ ᱠᱮᱫᱮᱭᱟ, ᱯᱟᱹᱦᱤᱞ ᱛᱮᱫᱚ ᱦᱟᱱᱟᱱᱤᱭᱟ ᱦᱮᱡ ᱮᱱᱟ, ᱩᱱᱤ ᱠᱩᱞᱤ ᱠᱮᱫᱮᱭᱟ, "ᱪᱮᱫ ᱱᱤᱱᱟᱹᱜ ᱛᱮᱜᱮᱢ ᱟᱹᱠᱷᱨᱤᱧ ᱞᱮᱫᱟ?" ᱟᱫᱚ ᱩᱱᱤ ᱢᱮᱱ ᱠᱮᱫᱟ, "ᱦᱮᱸ, ᱱᱤᱱᱟᱹᱜ ᱛᱮᱜᱮ᱾" ᱯᱟᱛᱨᱟᱥ ᱮ ᱢᱮᱛᱟ ᱫᱮᱭᱟ, "ᱟᱢ ᱫᱚ ᱪᱮᱫᱟᱜ ᱥᱚᱱᱚᱛ ᱡᱤᱣᱤ ᱵᱤᱨᱩᱫᱽ ᱨᱮ, ᱤᱥᱥᱚᱨ ᱵᱤᱨᱩᱫᱽ ᱨᱮ ᱮᱲᱮ ᱫᱚᱢ ᱨᱚᱲ ᱠᱮᱫᱟ?" ᱟᱨ ᱤᱱᱟᱹ ᱛᱟᱭᱚᱢ ᱩᱱᱤ ᱫᱚᱭ ᱜᱚᱡ ᱮᱱᱟ᱾ ᱟᱨ ᱤᱱᱟᱹ ᱛᱟᱭᱚᱢ ᱩᱱᱤ ᱨᱮᱱ ᱢᱟᱹᱭᱡᱤ ᱵᱟᱭ ᱵᱟᱰᱟᱭ ᱡᱚᱝ ᱠᱟᱱ ᱛᱟᱦᱮᱸᱫ, ᱩᱱᱤ ᱨᱮᱱ ᱚᱲᱟᱜ ᱦᱚᱲ ᱫᱚ, ᱩᱱᱤ ᱦᱮᱡ ᱮᱱᱟ, ᱩᱱᱤ ᱦᱚᱸᱭ ᱠᱩᱞᱤ ᱠᱮᱫᱮᱭᱟ ᱯᱟᱛᱨᱟᱥ ᱫᱚ, ᱟᱨ ᱩᱱᱤ ᱦᱚᱸ ᱚᱱᱠᱟ ᱜᱮ ᱨᱚᱲ ᱠᱮᱫᱟ, "ᱦᱮᱸ, ᱤᱱᱟᱹᱜ ᱛᱮᱜᱮ ᱞᱤᱧ ᱟᱹᱠᱷᱨᱤᱧ ᱠᱮᱫᱟ᱾" ᱟᱨ ᱩᱱᱤ ᱦᱚᱸ ᱢᱮᱛᱟ ᱫᱮᱭᱟᱭ, "ᱪᱤᱠᱟᱛᱮ ᱵᱟᱱᱟ ᱦᱚᱲ ᱵᱮᱱ ᱮᱠᱟᱣ ᱟᱠᱟᱫᱟ? ᱤᱥᱥᱚᱨ ᱨᱮᱱ ᱡᱤᱣᱤ ᱵᱤᱰᱟᱹᱣᱤ ᱞᱟᱹᱜᱤᱫ ᱪᱤᱠᱟᱛᱮ ᱵᱮᱱ ᱮᱠᱟᱣ ᱟᱠᱟᱫᱟ? ᱩᱱᱤ ᱥᱟᱢᱟᱝ ᱨᱮ ᱮᱲᱮ ᱨᱚᱲ ᱪᱤᱠᱟᱛᱮ ᱵᱟᱵᱮᱱ ᱵᱚᱛᱚᱨ ᱞᱮᱱᱟ?" ᱟᱨ ᱩᱱᱤ ᱦᱚᱸᱭ ᱚᱸᱰᱮ ᱜᱚᱡ ᱮᱱᱟ᱾ ᱢᱮᱛᱟ ᱫᱮᱭᱟᱭ, "ᱟᱢᱨᱮᱱ ᱡᱩᱨᱤ ᱠᱚ, ᱛᱚᱯᱟ ᱦᱚᱲ ᱠᱚᱫᱚ ᱠᱚ ᱨᱩᱣᱟᱹᱲ ᱦᱮᱡ ᱠᱟᱱᱟ, ᱩᱱᱠᱩᱣᱟᱜ ᱥᱟᱵᱟᱫ ᱟᱸᱡᱚᱢᱚᱜ ᱠᱟᱱᱟ, ᱡᱟᱸᱜᱟ ᱨᱮᱭᱟᱜ ᱥᱟᱵᱟᱫ, ᱟᱢ ᱦᱚᱸ ᱠᱚ ᱤᱫᱤ ᱢᱮᱭᱟ᱾" ᱟᱨ ᱩᱱᱠᱤᱱ ᱵᱟᱱᱟᱨ ᱠᱤᱱ ᱜᱚᱡ ᱮᱱᱟ᱾ ᱛᱚᱵᱮ ᱪᱮᱫ ᱵᱚᱱ ᱧᱮᱞᱮᱫ ᱠᱟᱱᱟ? ᱱᱚᱣᱟ ᱯᱷᱟᱹᱥᱭᱟᱹᱨᱟ ᱫᱚ ᱤᱥᱥᱚᱨ ᱵᱟᱵᱟ ᱵᱟᱭ ᱠᱩᱥᱤᱭᱟᱜᱼᱟ᱾ ᱩᱠᱩ ᱠᱟᱹᱭ, ᱱᱚᱣᱟ ᱫᱚ ᱟᱵᱚᱣᱟᱜ ᱡᱤᱭᱚᱱ ᱨᱮ ᱵᱤᱪᱟᱹᱨᱮ ᱟᱹᱜᱩᱭᱟ᱾ ᱛᱤᱨᱮ ᱩᱠᱩ ᱠᱟᱹᱭ ᱠᱚ ᱛᱟᱦᱮᱱ ᱠᱷᱟᱱ, ᱯᱷᱟᱹᱥᱭᱟᱹᱨᱟ ᱠᱚ ᱛᱟᱦᱮᱱ ᱠᱷᱟᱱ, ᱛᱚᱵᱮ ᱤᱥᱥᱚᱨ ᱵᱟᱵᱟ ᱟᱵᱚᱣᱟᱜ ᱡᱤᱭᱚᱱ ᱨᱮ ᱵᱤᱪᱟᱹᱨᱮ ᱟᱹᱜᱩᱭᱟ᱾ ᱨᱳᱢᱤ ᱠᱚᱣᱟᱜ ᱪᱤᱴᱷᱤ ᱫᱚᱥᱟᱨ ᱦᱟᱹᱴᱤᱧ ᱟᱨ 16 ᱠᱟᱹᱞᱤ, ᱨᱳᱢᱤ 2:16 ᱨᱮᱫᱚ ᱢᱮᱱᱫᱟ, ᱚᱠᱟ ᱦᱤᱞᱳᱜ ᱤᱥᱥᱚᱨ ᱫᱚ ᱡᱤᱥᱩ ᱢᱟᱹᱥᱤ ᱦᱚᱛᱮᱛᱮ ᱢᱟᱱᱣᱟ ᱠᱚᱣᱟᱜ ᱩᱠᱩᱣᱟᱜ ᱠᱚᱭ ᱵᱤᱪᱟᱹᱨᱟ, ᱮᱱ ᱦᱤᱞᱳᱜ ᱜᱮ ᱚᱱᱟ ᱫᱚ ᱥᱚᱫᱚᱨᱚᱜᱼᱟ᱾ ᱟᱨ ᱚᱠᱟᱴᱟᱜ ᱵᱷᱟᱹᱜᱤ ᱥᱚᱢᱵᱟᱫ ᱤᱧ ᱯᱨᱚᱪᱟᱨᱮᱫ ᱠᱟᱱ, ᱚᱱᱟ ᱞᱮᱠᱟᱜᱮ ᱵᱤᱪᱟᱹᱨ ᱫᱚ ᱦᱩᱭᱩᱜᱼᱟ᱾ ᱢᱤᱫ ᱫᱤᱱ ᱯᱨᱚᱵᱷᱩ ᱤᱥᱥᱚᱨ ᱫᱚ ᱡᱚᱛᱚᱣᱟᱜ ᱮ ᱥᱚᱫᱚᱨᱟ᱾ ᱦᱩᱭ ᱫᱟᱲᱮᱭᱟᱜᱼᱟ ᱛᱮᱦᱮᱧ ᱟᱵᱚ ᱫᱚ ᱩᱱᱠᱤᱱ ᱦᱟᱱᱟᱱᱤᱭᱟ ᱥᱟᱯᱷᱤᱨᱟ ᱠᱤᱱ ᱵᱤᱪᱟᱹᱨᱮᱱ ᱞᱮᱠᱟ ᱵᱟᱵᱚᱱ ᱵᱤᱪᱟᱹᱨ ᱦᱚᱪᱚᱜ ᱠᱟᱱᱟ᱾ ᱟᱨ ᱢᱟᱨᱮ ᱱᱤᱭᱚᱢ ᱨᱮ ᱪᱮᱫ ᱞᱮᱠᱟ ᱠᱚ ᱥᱟᱹᱡᱟᱹᱭ ᱦᱚᱪᱚᱜ ᱠᱟᱱ ᱛᱟᱦᱮᱸᱫ, ᱚᱱᱠᱟ ᱫᱚ ᱵᱟᱵᱚᱱ ᱥᱟᱹᱡᱟᱹᱭ ᱦᱚᱪᱚᱜ ᱠᱟᱱᱟ᱾ ᱢᱮᱱᱠᱷᱟᱱ ᱢᱤᱫ ᱫᱤᱱ ᱫᱟᱨᱟᱭ ᱠᱟᱱᱟ, ᱡᱚᱛᱚ ᱩᱠᱩᱣᱟᱜ ᱠᱟᱹᱭ ᱠᱚᱫᱚ ᱥᱚᱫᱚᱨᱚᱜᱼᱟ ᱟᱨ ᱯᱨᱚᱵᱷᱩ ᱤᱥᱥᱚᱨ ᱵᱟᱵᱟ ᱫᱚ ᱟᱵᱚᱭ ᱵᱤᱪᱟᱹᱨ ᱵᱚᱱᱟ᱾ ᱮᱱᱦᱤᱞᱳᱜ ᱫᱚ ᱮᱲᱮ ᱪᱮᱫ ᱦᱚᱸ ᱵᱟᱝ ᱩᱠᱩᱜᱼᱟ ᱟᱨ ᱡᱚᱛᱚᱣᱟᱜ ᱜᱮ ᱯᱷᱟᱝᱠᱟ ᱯᱷᱟᱭᱟᱲᱚᱜᱼᱟ ᱟᱨ ᱮᱱᱦᱤᱞᱳᱜ ᱫᱚ ᱚᱱᱟ ᱨᱮᱭᱟᱜ ᱠᱩᱲᱟᱹᱭ ᱵᱚᱱ ᱧᱟᱢᱟ᱾ ᱟᱫᱚ ᱚᱱᱟ ᱛᱮᱜᱮ ᱚᱱᱟ ᱫᱤᱱ ᱦᱤᱡᱩᱜ ᱞᱟᱦᱟᱨᱮ ᱟᱵᱚ ᱡᱚᱛᱚ ᱵᱤᱥᱣᱟᱹᱥᱤ ᱠᱚᱜᱮ ᱯᱨᱚᱵᱷᱩ ᱨᱮᱱ ᱦᱚᱲ ᱠᱚᱫᱚ ᱱᱚᱣᱟ ᱯᱷᱟᱹᱥᱭᱟᱹᱨᱟ ᱨᱮᱭᱟᱜ ᱛᱟᱹᱲᱤ ᱠᱷᱚᱱ ᱥᱟᱦᱟᱲᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱵᱚᱣᱟᱜ ᱡᱤᱭᱚᱱ ᱠᱷᱚᱱ ᱚᱰᱚᱠ ᱥᱟᱺᱜᱤᱧ ᱨᱮᱭᱟᱜ ᱡᱟᱹᱨᱩᱲ ᱢᱮᱱᱟᱜ ᱛᱟᱵᱚᱱᱟ, ᱡᱮᱢᱚᱱ ᱤᱥᱥᱚᱨ ᱵᱟᱵᱟ ᱥᱟᱢᱟᱝ ᱨᱮ ᱥᱟᱹᱡᱟᱹᱭ ᱫᱚ ᱵᱟᱝ, ᱵᱤᱪᱠᱚᱢ ᱵᱷᱚᱨ ᱵᱚᱱ ᱯᱟᱲᱟᱜᱼᱟ᱾ ᱚᱱᱟ ᱤᱭᱟᱹᱛᱮ ᱱᱚᱣᱟ ᱯᱷᱟᱹᱥᱭᱟᱹᱨᱟ ᱨᱮᱭᱟᱜ ᱛᱟᱹᱲᱤ ᱟᱵᱚ ᱫᱚ ᱥᱟᱺᱜᱤᱧ ᱨᱮᱭᱟᱜ ᱡᱟᱹᱨᱩᱲ ᱢᱮᱱᱟᱜ ᱛᱟᱵᱚᱱᱟ᱾ ᱢᱚᱬᱮᱭᱟᱜ ᱟᱨ ᱢᱩᱪᱟᱹᱫ ᱟᱜ ᱫᱚᱵᱚᱱ ᱧᱮᱞ ᱞᱮᱠᱷᱟᱱ, ᱚᱱᱟ ᱫᱚ ᱠᱟᱱᱟ ᱮᱲᱮ ᱪᱮᱪᱮᱫ ᱟᱜ ᱨᱮᱭᱟᱜ ᱛᱟᱹᱲᱤ ᱟᱵᱚᱣᱟᱜ ᱡᱤᱭᱚᱱ ᱠᱷᱚᱱ ᱥᱟᱺᱜᱤᱧ ᱨᱮᱭᱟᱜ ᱡᱟᱹᱨᱩᱲ ᱢᱮᱱᱟᱜ ᱛᱟᱵᱚᱱᱟ᱾ ᱜᱟᱞᱟᱛᱤ ᱠᱚᱣᱟᱜ ᱪᱤᱴᱷᱤ ᱟᱨ 5ᱭᱟᱜ ᱦᱟᱹᱴᱤᱧ 1 ᱠᱟᱹᱞᱤ ᱠᱷᱚᱱ 9 ᱠᱟᱹᱞᱤ ᱦᱟᱹᱵᱤᱡ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱚᱱᱟ ᱮᱲᱮ ᱪᱮᱪᱮᱫ ᱟᱜ ᱵᱟᱵᱚᱫ ᱛᱮᱵᱚᱱ ᱯᱟᱲᱦᱟᱣ ᱧᱟᱢᱮᱫ ᱠᱟᱱᱟ᱾ ᱟᱨ ᱱᱚᱣᱟ ᱮᱲᱮ ᱪᱮᱪᱮᱫ ᱟᱜ ᱦᱚᱸ ᱛᱟᱹᱲᱤ ᱞᱮᱠᱟ ᱜᱮᱭ ᱠᱟᱹᱢᱤᱭᱟ᱾ ᱛᱷᱚᱲᱟ ᱜᱟᱱ ᱮᱲᱮ ᱪᱮᱪᱮᱫ ᱟᱜ ᱦᱮᱡ ᱞᱮᱱᱠᱷᱟᱱ ᱡᱚᱛᱚ ᱦᱚᱲ ᱠᱚᱨᱮ ᱚᱱᱟ ᱫᱚ ᱪᱤᱠᱟᱹᱜᱼᱟ? ᱯᱟᱥᱱᱟᱜᱼᱟ᱾ ᱟᱨ ᱢᱟᱹᱱᱰᱤ ᱨᱮ ᱚᱱᱟ ᱫᱚ ᱦᱮᱡ ᱞᱮᱱᱠᱷᱟᱱ ᱯᱩᱨᱟᱹ ᱢᱟᱹᱱᱰᱤ ᱨᱮ ᱵᱟᱹᱲᱤᱡᱟ᱾ ᱡᱮᱞᱮᱠᱟ ᱚᱱᱟ ᱛᱷᱚᱲᱟ ᱜᱟᱱ ᱛᱟᱹᱲᱤ, ᱛᱷᱚᱲᱟ ᱜᱟᱱ ᱠᱷᱟᱹᱢᱤᱨ, ᱚᱱᱟ ᱯᱩᱨᱟᱹ ᱜᱟᱢᱞᱟ ᱨᱮᱭᱟᱜ ᱟᱴᱟ ᱨᱮ ᱚᱱᱟ ᱫᱚ ᱯᱟᱥᱱᱟᱜᱼᱟ ᱟᱨ ᱚᱱᱟᱭ ᱯᱷᱩᱞᱟᱹᱣ ᱦᱚᱪᱚᱭᱟ᱾ ᱚᱱᱠᱟ ᱜᱮ ᱢᱟᱹᱱᱰᱤ ᱨᱮ ᱛᱷᱚᱲᱟ ᱜᱟᱱ ᱮᱲᱮ ᱪᱮᱪᱮᱫ ᱟᱜ ᱠᱚ ᱦᱮᱡ ᱞᱮᱱᱠᱷᱟᱱ ᱯᱩᱨᱟᱹ ᱢᱟᱹᱱᱰᱤ ᱨᱮᱱ ᱮ ᱱᱚᱥᱴᱚ ᱫᱟᱲᱮᱭᱟᱜᱼᱟ᱾ ᱟᱫᱚ ᱚᱱᱟ ᱛᱮᱜᱮ ᱟᱵᱚ ᱦᱚᱸ ᱱᱚᱣᱟ ᱮᱲᱮ ᱪᱮᱪᱮᱫ ᱟᱜ ᱠᱷᱚᱱ ᱥᱟᱺᱜᱤᱧ ᱨᱮ ᱛᱟᱦᱮᱱ ᱨᱮᱭᱟᱜ ᱡᱟᱹᱨᱩᱲ ᱢᱮᱱᱟᱜ ᱛᱟᱵᱚᱱᱟ᱾ ᱱᱚᱰᱮ ᱜᱟᱞᱟᱛᱤ ᱠᱚᱣᱟᱜ ᱪᱤᱴᱷᱤ ᱨᱮᱫᱚ ᱮᱲᱮ ᱪᱮᱪᱮᱫ ᱟᱜ ᱫᱚ ᱪᱮᱫ ᱛᱟᱦᱮᱸ ᱠᱟᱱᱟ? ᱟᱯᱚᱥᱛᱚᱞ ᱯᱚᱞ ᱟᱨ ᱩᱱᱤ ᱥᱚᱸᱜᱮ ᱨᱮᱱ ᱠᱚ ᱫᱚ ᱱᱩᱠᱩ ᱜᱟᱞᱟᱛᱤ ᱨᱮᱱ ᱦᱚᱲ ᱠᱚ ᱵᱷᱟᱹᱜᱤ ᱥᱚᱢᱵᱟᱫ ᱠᱚ ᱞᱟᱹᱭᱟᱫ ᱠᱚᱣᱟ᱾ ᱟᱨ ᱩᱱᱠᱩ ᱫᱚᱠᱚ ᱵᱤᱥᱣᱟᱹᱥ ᱮᱱᱟ ᱟᱨ ᱢᱚᱡᱽ ᱵᱤᱥᱣᱟᱹᱥ ᱨᱮᱠᱚ ᱦᱟᱨᱟᱜ ᱠᱟᱱ ᱛᱟᱦᱮᱸᱜᱼᱟ᱾ ᱢᱮᱱᱠᱷᱟᱱ ᱟᱫᱚᱢ ᱦᱚᱲ ᱠᱚ ᱡᱮᱨᱩᱥᱟᱞᱮᱢ ᱠᱷᱚᱱ ᱠᱚ ᱥᱮᱴᱮᱨᱮᱱᱟ ᱟᱨ ᱩᱱᱠᱩ ᱛᱟᱞᱟᱨᱮ ᱠᱚ ᱱᱚᱝᱠᱟ ᱠᱚ ᱢᱮᱱ ᱠᱮᱫᱟ ᱡᱮ ᱮᱠᱮᱱ ᱡᱤᱥᱩ ᱢᱟᱹᱥᱤ ᱨᱮ ᱯᱟᱹᱛᱭᱟᱹᱣ ᱢᱚᱛᱚ ᱛᱮ ᱵᱟᱧᱪᱟᱣ ᱫᱚ ᱵᱟᱝ ᱧᱟᱢᱚᱜᱼᱟ, ᱵᱤᱪᱠᱚᱢ ᱢᱟᱨᱮ ᱱᱤᱭᱚᱢ ᱨᱮᱭᱟᱜ ᱟᱹᱱ ᱦᱚᱸ ᱯᱩᱨᱟᱹᱣ ᱦᱩᱭᱩᱜᱼᱟ᱾ ᱢᱮᱛᱟᱜ ᱢᱮ, ᱚᱱᱟ ᱠᱷᱟᱛᱱᱟ ᱠᱟᱹᱢᱤ ᱦᱚᱸ ᱯᱩᱨᱟᱹᱣ ᱦᱩᱭᱩᱜᱼᱟ᱾ ᱟᱯᱮ ᱠᱷᱟᱛᱱᱟᱜ ᱨᱮᱭᱟᱜ ᱡᱟᱹᱨᱩᱲ ᱢᱮᱱᱟᱜ ᱛᱟᱯᱮᱭᱟ᱾ ᱟᱨ ᱚᱱᱮ ᱩᱱᱠᱩ ᱫᱚᱠᱚ ᱟᱹᱰᱤᱡ ᱮᱱᱟ ᱟᱨ ᱟᱯᱚᱥᱛᱚᱞ ᱯᱚᱞᱟᱜ ᱥᱤᱠᱷᱱᱟᱹᱛ ᱠᱷᱚᱱ ᱮᱴᱟᱜ ᱥᱤᱠᱷᱱᱟᱹᱛ ᱠᱚ ᱟᱯᱱᱟᱣ ᱠᱮᱫᱟ᱾ ᱟᱫᱚ ᱚᱱᱟ ᱛᱮᱜᱮ 7 ᱠᱟᱹᱞᱤ ᱠᱚᱨᱮ ᱵᱚᱱ ᱯᱟᱲᱦᱟᱣ ᱞᱮᱠᱷᱟᱱ ᱩᱱᱤ ᱢᱮᱛᱟ ᱠᱚ ᱠᱟᱱᱟ, "ᱟᱯᱮ ᱢᱟ ᱟᱹᱰᱤ ᱢᱚᱡᱽ ᱯᱮ ᱞᱟᱦᱟ ᱪᱟᱞᱟᱜ ᱠᱟᱱ ᱛᱟᱦᱮᱸᱜᱼᱟ, ᱫᱟᱹᱲᱮᱫ ᱠᱟᱱ ᱛᱟᱦᱮᱸᱜ, ᱫᱟᱹᱲ ᱤᱫᱤᱭᱮᱫ ᱠᱟᱱ ᱛᱟᱦᱮᱸᱜ ᱟᱯᱮ, ᱚᱠᱚᱭ ᱟᱫᱚ ᱨᱚᱠᱟᱣ ᱠᱮᱫ ᱯᱮᱭᱟ?" ᱢᱮᱱᱛᱮ ᱚᱸᱰᱮ ᱚᱱᱟᱭ ᱢᱮᱛᱟ ᱠᱚ ᱠᱟᱱᱟ᱾ ᱟᱫᱚ ᱢᱤᱫ ᱠᱟᱛᱷᱟ ᱛᱮᱵᱚᱱ ᱢᱮᱱ ᱞᱮᱠᱷᱟᱱ ᱚᱸᱰᱮ ᱫᱚ ᱮᱲᱮ ᱪᱮᱪᱮᱫᱟᱜ ᱨᱮᱭᱟᱜ ᱚᱱᱟ ᱫᱚ ᱥᱤᱠᱷᱱᱟᱹᱛ ᱥᱮ ᱠᱷᱟᱹᱢᱤᱨ ᱥᱮ ᱛᱟᱹᱲᱤ ᱚᱸᱰᱮ ᱫᱚ ᱩᱱᱠᱩ ᱠᱚ ᱯᱟᱲᱟᱣᱱᱟ ᱟᱨ ᱚᱱᱟᱛᱮ ᱩᱱᱠᱩᱣᱟᱜ ᱢᱟᱸᱰᱮᱨ ᱨᱮ ᱜᱟᱰᱵᱟᱰᱟᱣ ᱫᱷᱩᱨᱟᱹᱣᱱᱟ᱾ ᱱᱚᱰᱮ ᱠᱚ ᱟᱵᱚᱣᱟᱜ ᱡᱤᱭᱚᱱ ᱨᱮᱦᱚᱸ ᱱᱤᱭᱟᱹ ᱠᱚ ᱫᱤᱱ ᱢᱟᱸᱰᱮᱨ ᱠᱚᱨᱮ ᱱᱚᱣᱟ ᱮᱲᱮ ᱪᱮᱪᱮᱫᱟᱜ ᱨᱮᱭᱟᱜ ᱛᱟᱹᱲᱤ ᱫᱚ ᱥᱟᱺᱜᱤᱧ ᱡᱟᱹᱨᱩᱲ ᱠᱟᱱ ᱛᱟᱵᱚᱱᱟ᱾ ᱱᱚᱣᱟ ᱫᱚ ᱛᱤᱸᱜᱩ ᱫᱟᱨᱟᱢ ᱡᱟᱹᱨᱩᱲ ᱠᱟᱱ ᱛᱟᱵᱚᱱᱟ᱾ ᱛᱚᱵᱮ ᱟᱵᱚ ᱫᱚ ᱢᱤᱫᱴᱮᱱ ᱢᱚᱡᱽ ᱡᱤᱵᱚᱱ ᱵᱚᱱ ᱠᱷᱮᱢᱟᱣ ᱫᱟᱲᱮᱭᱟᱜᱼᱟ᱾ ᱛᱚᱵᱮ ᱟᱵᱚ ᱫᱚ ᱱᱚᱣᱟ ᱠᱚ ᱛᱟᱹᱲᱤ ᱟᱵᱚᱣᱟᱜ ᱡᱤᱭᱚᱱ ᱠᱷᱚᱱ ᱥᱟᱺᱜᱤᱧ ᱦᱩᱭᱩᱜᱼᱟ᱾ ᱛᱚᱵᱮ ᱪᱮᱫ ᱪᱤᱠᱟᱹᱭ ᱡᱟᱹᱨᱩᱲ ᱠᱟᱱ ᱛᱟᱵᱚᱱᱟ ᱟᱵᱚ ᱫᱚ? ᱟᱵᱚ ᱫᱚ ᱢᱤᱫᱴᱮᱱ ᱱᱤᱨᱟᱹᱭ ᱡᱤᱵᱚᱱ, ᱥᱮᱵᱚᱱ ᱢᱮᱱᱟ ᱥᱤᱫᱷᱟᱭ ᱡᱤᱵᱚᱱ, ᱥᱮᱵᱚᱱ ᱢᱮᱱᱟ ᱥᱤᱱᱥᱤᱭᱟᱨᱤᱴᱤ, ᱚᱱᱟ ᱡᱤᱵᱚᱱ ᱠᱷᱮᱢᱟᱣ ᱡᱟᱹᱨᱩᱲ ᱠᱟᱱ ᱛᱟᱵᱚᱱᱟ᱾ ᱚᱱᱟ ᱡᱩᱫᱤ ᱟᱵᱚ ᱫᱚ ᱚᱸᱰᱮ ᱟᱨᱦᱚᱸ ᱵᱚᱱ ᱯᱟᱲᱦᱟᱣ ᱞᱮᱠᱷᱟᱱ, ᱡᱩᱫᱤ ᱞᱟᱛᱟᱨᱟᱜ ᱠᱟᱹᱞᱤ ᱨᱮ ᱢᱮᱱᱫᱟ, 8 ᱠᱟᱹᱞᱤ ᱨᱮ ᱢᱮᱱᱫᱟ, ᱚᱱᱟ ᱛᱮᱵᱚᱱ ᱯᱚᱨᱚᱵᱚᱜ ᱢᱟ, ᱢᱟᱨᱮ ᱛᱟᱹᱲᱤᱭᱟᱱᱟᱜ ᱛᱮ ᱫᱚ ᱟᱞᱚ, ᱟᱨ ᱦᱤᱥᱟᱹᱞᱤᱭᱟᱹ ᱟᱨ ᱵᱟᱹᱲᱤᱡᱟᱜ ᱨᱮᱭᱟᱜ ᱛᱟᱹᱲᱤ ᱛᱮᱦᱚᱸ ᱟᱞᱚ, ᱢᱮᱱᱠᱷᱟᱱ ᱱᱤᱨᱟᱹ ᱟᱨ ᱥᱟᱹᱨᱤᱭᱟᱜ ᱨᱮᱭᱟᱜ ᱵᱤᱱ ᱛᱟᱹᱲᱤᱭᱟᱱᱟᱜ ᱯᱤᱴᱷᱟᱹ ᱛᱮᱜᱮ᱾ ᱦᱮᱸ, ᱛᱚᱵᱮ ᱪᱮᱫ ᱪᱤᱠᱟᱹᱭ ᱦᱩᱭᱩᱜᱼᱟ? ᱟᱵᱚ ᱫᱚ ᱢᱤᱫᱴᱮᱱ ᱱᱤᱨᱟᱹᱭ ᱡᱤᱵᱚᱱ, ᱥᱮᱵᱚᱱ ᱢᱮᱱᱟ ᱥᱤᱫᱷᱟᱭ ᱡᱤᱵᱚᱱ, ᱦᱤᱱᱫᱤ ᱛᱮᱵᱚᱱ ᱢᱮᱱᱟ ᱥᱤᱫᱷᱟᱭ, ᱤᱝᱞᱤᱥ ᱛᱮᱵᱚᱱ ᱢᱮᱱᱟ ᱥᱤᱱᱥᱮᱨᱤᱴᱤ, ᱚᱱᱟ ᱡᱤᱵᱚᱱ ᱠᱷᱮᱢᱟᱣ ᱡᱟᱹᱨᱩᱲ᱾ ᱚᱱᱟ ᱨᱮᱭᱟᱜ ᱢᱟᱱᱮ ᱫᱚ ᱠᱟᱱᱟ ᱢᱤᱫᱴᱮᱱ ᱤᱢᱟᱱᱫᱟᱨ ᱡᱤᱵᱚᱱ, ᱥᱟᱯᱷᱟ ᱡᱤᱵᱚᱱ, ᱵᱮᱫᱟᱜᱽ ᱡᱤᱵᱚᱱ, ᱵᱤᱱ ᱫᱩᱥᱤᱭᱟᱱ ᱡᱤᱵᱚᱱ ᱠᱷᱮᱢᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱚᱱᱟ ᱟᱵᱚᱣᱟᱜ ᱡᱤᱭᱚᱱ ᱨᱮᱫᱚ ᱟᱯᱱᱟᱣ ᱡᱟᱹᱨᱩᱲ ᱠᱟᱱ ᱛᱟᱵᱚᱱᱟ᱾ ᱟᱨ ᱛᱤᱨᱮ ᱚᱱᱟ ᱵᱚᱱ ᱟᱯᱱᱟᱣᱟ, ᱛᱚᱵᱮ ᱠᱷᱟᱱ ᱤᱥᱥᱚᱨ ᱵᱟᱵᱟ ᱫᱚ ᱟᱵᱚ ᱫᱚᱭ ᱵᱷᱚᱨ ᱵᱚᱱᱟ᱾ ᱯᱟᱹᱦᱤᱞ ᱯᱟᱛᱨᱟᱥ ᱟᱨ ᱚᱱᱟ ᱨᱮᱭᱟᱜ ᱫᱚᱥᱟᱨ ᱦᱟᱹᱴᱤᱧ, ᱯᱟᱹᱦᱤᱞ ᱠᱟᱹᱞᱤ ᱟᱨ ᱫᱚᱥᱟᱨ ᱠᱟᱹᱞᱤ ᱨᱮᱦᱚᱸ ᱚᱸᱰᱮ ᱟᱯᱚᱥᱛᱚᱞ ᱯᱚᱞ ᱫᱚ ᱢᱟᱱᱰᱤ ᱨᱮᱱ ᱠᱚ ᱢᱮᱛᱟ ᱠᱚ ᱠᱟᱱᱟ, ᱚᱱᱟᱛᱮ ᱮᱴᱟᱜ ᱠᱚᱣᱟᱜ ᱞᱚᱠᱥᱟᱱ ᱛᱟᱠᱚ ᱨᱮᱭᱟᱜ ᱡᱚᱛᱚ ᱞᱮᱠᱟᱱ ᱢᱚᱱᱮ ᱡᱚᱝᱟᱜ, ᱥᱟᱱᱟᱢ ᱞᱮᱠᱟᱱ ᱯᱷᱚᱨ ᱯᱷᱩᱱᱫᱤ, ᱮᱲᱮ ᱛᱮᱭᱟᱜ ᱦᱤᱥᱠᱟᱹ ᱟᱨ ᱥᱟᱱᱟᱢ ᱞᱮᱠᱟᱱ ᱱᱤᱥᱲᱟᱹᱣ ᱠᱟᱛᱷᱟ ᱠᱚ ᱟᱯᱮᱭᱟᱜ ᱚᱱᱛᱚᱨ ᱠᱷᱚᱱ ᱩᱰᱩᱠ ᱜᱤᱰᱤ ᱠᱟᱜ ᱯᱮ᱾ ᱱᱟᱣᱟ ᱡᱟᱱᱟᱢ ᱵᱟᱞᱮ ᱜᱤᱫᱽᱨᱟᱹ ᱠᱚ ᱞᱮᱠᱟ ᱟᱯᱮᱭᱟᱜ ᱡᱤᱣᱤ ᱨᱮ ᱦᱟᱨᱟ ᱨᱟᱠᱟᱵᱚᱜ ᱞᱟᱹᱜᱤᱫ ᱠᱷᱟᱹᱴᱤ ᱛᱚᱣᱟ ᱧᱟᱢ ᱨᱮᱭᱟᱜ ᱜᱟᱜᱚᱡᱚᱜ ᱯᱮ, ᱡᱮᱢᱚᱱ ᱚᱱᱟ ᱛᱮᱯᱮ ᱦᱟᱨᱟ ᱨᱟᱠᱟᱵᱚᱜ ᱛᱮ ᱯᱩᱨᱟᱹ ᱯᱩᱨᱤ ᱵᱟᱧᱪᱟᱣ ᱥᱮᱡ ᱯᱮ ᱞᱟᱦᱟ ᱤᱫᱤ᱾ ᱫᱩᱲᱮ ᱠᱚ, ᱱᱚᱰᱮ ᱟᱵᱚ ᱫᱚᱵᱚᱱ ᱧᱮᱞᱮᱫ ᱠᱟᱱᱟ ᱡᱮ ᱟᱯᱚᱥᱛᱚᱞ ᱚᱠᱚᱭᱴᱟᱜ ᱯᱟᱛᱨᱟᱥ ᱠᱟᱱᱟᱭ, ᱩᱱᱤ ᱫᱚ ᱚᱱᱟ ᱯᱷᱟᱹᱥᱤᱭᱟᱹᱨᱟ ᱠᱚ, ᱮᱲᱮᱭᱟᱜ ᱠᱚ, ᱚᱱᱟ ᱵᱟᱵᱚᱛᱮ ᱜᱟᱞᱢᱟᱨᱟᱜ ᱠᱟᱱᱟ᱾ ᱟᱨ ᱢᱮᱱᱫᱟᱭ, ᱟᱯᱮ ᱫᱚ ᱢᱤᱫᱴᱮᱱ ᱢᱚᱡᱽ ᱡᱚᱢᱟᱜ, ᱚᱠᱟ ᱫᱚ ᱢᱚᱡᱽ ᱛᱚᱣᱟ ᱠᱟᱱ, ᱚᱱᱟ ᱞᱟᱹᱜᱤᱫ ᱜᱟᱜᱚᱪᱚᱜ ᱯᱮ᱾ ᱛᱤᱨᱮ ᱟᱵᱚᱣᱟᱜ ᱡᱤᱭᱚᱱ ᱨᱮ ᱢᱚᱡᱽ ᱪᱮᱪᱮᱫᱟᱜ ᱛᱟᱦᱮᱱᱟ, ᱚᱠᱟᱴᱟᱜ ᱫᱚ ᱡᱚᱢᱟᱜ ᱠᱟᱱ, ᱠᱟᱹᱴᱤᱡ ᱥᱮᱵᱚᱱ ᱢᱮᱱᱟ ᱱᱟᱣᱟ ᱦᱚᱲ ᱠᱚ ᱞᱟᱹᱜᱤᱫ ᱫᱚ ᱥᱚᱥᱛᱚᱨ ᱠᱟᱛᱷᱟ ᱫᱚ ᱛᱚᱣᱟ ᱞᱮᱠᱟᱱᱟᱜ ᱠᱟᱱᱟ᱾ ᱚᱱᱟ ᱵᱤᱱ ᱵᱷᱮᱡᱽ ᱟᱱᱟᱜ ᱛᱚᱣᱟ ᱵᱚᱱ ᱡᱚᱢᱟ, ᱟᱵᱚ ᱫᱚ ᱡᱤᱭᱚᱱ ᱨᱮᱵᱚᱱ ᱦᱟᱨᱟ ᱤᱫᱤᱜᱼᱟ᱾ ᱟᱨ ᱢᱮᱱᱠᱷᱟᱱ ᱛᱟᱹᱲᱤᱭᱟᱱᱟᱜ ᱥᱟᱞᱟᱜ ᱛᱟᱦᱮᱱ ᱠᱷᱟᱱ, ᱢᱮᱥᱟᱞᱟᱜ ᱥᱟᱞᱟᱜ ᱛᱟᱦᱮᱱ ᱠᱷᱟᱱ, ᱟᱵᱚ ᱫᱚ ᱵᱟᱵᱚᱱ ᱦᱟᱨᱟ᱾ ᱛᱚᱵᱮ ᱟᱨ ᱫᱚᱥᱟᱨᱟᱜ ᱪᱮᱫ ᱪᱤᱠᱟ ᱡᱟᱹᱨᱩᱲ ᱠᱟᱱ ᱛᱟᱵᱚᱱᱟ? ᱟᱪᱪᱷᱟ, ᱚᱱᱟ ᱞᱟᱦᱟᱨᱮ ᱱᱚᱰᱮ ᱫᱚ ᱯᱟᱛᱨᱟᱥ ᱚᱸᱰᱮ ᱫᱚ ᱜᱤᱫᱽᱨᱟᱹ ᱵᱟᱵᱚᱛᱮ ᱜᱟᱞᱢᱟᱨᱟᱜ ᱠᱟᱱᱟ, ᱢᱮᱱᱫᱟ ᱱᱟᱣᱟ ᱡᱟᱱᱟᱢ ᱜᱤᱫᱽᱨᱟᱹ ᱠᱚ ᱞᱮᱠᱟ᱾ ᱜᱤᱫᱽᱨᱟᱹ ᱫᱚ ᱢᱤᱫᱴᱮᱱ ᱱᱤᱨᱟᱹᱭ ᱠᱚ ᱛᱟᱦᱮᱱᱟ, ᱢᱮᱛᱟᱜ ᱢᱮ ᱤᱢᱟᱱᱫᱟᱨ ᱠᱚ ᱛᱟᱦᱮᱱᱟ, ᱥᱤᱱᱥᱤᱭᱟᱨ ᱠᱚ ᱛᱟᱦᱮᱱᱟ, ᱦᱮᱸ, ᱥᱤᱫᱷᱟᱭ ᱩᱱᱠᱩ ᱨᱮᱫᱚ ᱛᱟᱦᱮᱱᱟ᱾ ᱟᱫᱚ ᱴᱷᱤᱠ ᱟᱵᱚᱣᱟᱜ ᱡᱤᱭᱚᱱ ᱨᱮᱦᱚᱸ ᱚᱱᱠᱟ ᱜᱮ ᱦᱩᱭᱩᱜ ᱡᱟᱹᱨᱩᱲ ᱠᱟᱱᱟ᱾ ᱫᱚᱥᱟᱨᱟᱜ ᱪᱮᱫ ᱟᱯᱱᱟᱣ ᱡᱟᱹᱨᱩᱲ ᱠᱟᱱ ᱛᱟᱵᱚᱱᱟ? ᱥᱟᱹᱨᱤᱭᱟᱜ ᱟᱯᱱᱟᱣ ᱡᱟᱹᱨᱩᱲ ᱠᱟᱱ ᱛᱟᱵᱚᱱᱟ᱾ ᱯᱟᱹᱦᱤᱞᱟ ᱫᱚᱵᱚᱱ ᱢᱮᱱ ᱠᱮᱫᱟ ᱱᱤᱨᱟᱹᱭ, ᱥᱮ ᱵᱚᱱ ᱢᱮᱱᱟ ᱥᱤᱱᱥᱤᱭᱟᱨᱤᱴᱤ, ᱥᱮ ᱥᱤᱫᱷᱟᱭ, ᱥᱮ ᱚᱱᱟ ᱫᱚ ᱤᱢᱟᱱᱫᱟᱨᱤ ᱠᱟᱱ, ᱚᱱᱟ ᱟᱯᱱᱟᱣ ᱡᱟᱹᱨᱩᱲ ᱠᱟᱱᱟ᱾ ᱫᱚᱥᱟᱨ ᱫᱚᱵᱚᱱ ᱢᱮᱱᱫᱟ ᱥᱟᱹᱨᱤᱭᱟᱜ ᱟᱯᱱᱟᱣ ᱡᱟᱹᱨᱩᱲ ᱠᱟᱱᱟ᱾ ᱛᱚᱵᱮ ᱥᱟᱹᱨᱤᱭᱟᱜ ᱫᱚ ᱚᱠᱟ ᱨᱮᱵᱚᱱ ᱧᱟᱢᱟ? ᱵᱟᱭᱵᱮᱞ ᱨᱮᱵᱚᱱ ᱧᱟᱢᱟ᱾ ᱤᱥᱚᱨᱟᱜ ᱠᱟᱛᱷᱟ ᱫᱚ ᱥᱟᱹᱨᱤᱭᱟᱜ ᱠᱟᱱᱟ᱾ ᱡᱚᱦᱚᱱᱟᱜ ᱵᱷᱟᱜᱮ ᱥᱚᱢᱵᱟᱫ 17 ᱚᱫᱷᱭᱟᱭ 17 ᱯᱚᱫ, ᱥᱟᱹᱨᱤᱭᱟᱜ ᱦᱚᱛᱮᱛᱮ ᱟᱢ ᱞᱟᱹᱜᱤᱫ ᱜᱮ ᱩᱱᱠᱩ ᱫᱚ ᱵᱷᱮᱜᱟᱨ ᱫᱚᱦᱚ ᱠᱚᱢ, ᱟᱢᱟᱜ ᱠᱟᱛᱷᱟ ᱠᱟᱱ ᱜᱮᱭᱟ ᱚᱱᱟ ᱥᱟᱹᱨᱤᱭᱟᱜ ᱛᱮᱫ ᱫᱚ᱾ ᱵᱟᱭᱵᱮᱞ ᱫᱚ ᱤᱥᱚᱨᱟᱜ ᱠᱟᱛᱷᱟ ᱠᱟᱱᱟ᱾ ᱟᱨ ᱱᱚᱣᱟ ᱫᱚ ᱟᱵᱚ ᱞᱟᱹᱜᱤᱫ ᱥᱟᱹᱨᱤᱭᱟᱜ ᱨᱮᱭᱟᱜ ᱥᱨᱳᱛ ᱠᱟᱱᱟ, ᱡᱷᱟᱨᱱᱟ ᱠᱟᱱᱟ᱾ ᱢᱮᱱᱠᱷᱟᱱ ᱱᱚᱣᱟ ᱫᱷᱟᱹᱨᱛᱤ ᱨᱮ ᱥᱚᱭᱛᱟᱱ ᱫᱚ ᱮᱲᱮᱭᱟᱜ ᱤᱛᱟᱹ ᱵᱤᱥ ᱛᱮᱭ ᱮᱨᱮᱫ ᱠᱟᱱᱟ᱾ ᱟᱨ ᱚᱱᱟ ᱞᱟᱹᱜᱤᱫ ᱦᱚᱲ ᱠᱚᱭ, ᱩᱱᱠᱩ ᱫᱚᱭ ᱟᱺᱰᱤᱭᱮᱫ ᱠᱚᱣᱟ, ᱡᱮᱢᱚᱱ ᱮᱲᱮᱭᱟᱜ ᱥᱮᱫ ᱮ ᱤᱫᱤ ᱠᱚ᱾ ᱵᱟᱭᱵᱮᱞ ᱨᱮᱵᱚᱱ ᱯᱟᱲᱦᱟᱣ ᱞᱮᱠᱷᱟᱱ ᱡᱮᱥᱟᱭᱟ ᱱᱟᱵᱤᱭᱟᱜ ᱯᱩᱛᱷᱤ ᱟᱨ 59 ᱦᱟᱹᱴᱤᱧ, 14 ᱠᱟᱹᱞᱤ ᱟᱨ 15 ᱠᱟᱹᱞᱤ ᱫᱚ ᱢᱮᱱᱫᱟ, ᱚᱱᱟ ᱤᱭᱟᱹᱛᱮ ᱦᱚᱠ ᱨᱮᱭᱟᱜ ᱵᱤᱪᱟᱹᱨ ᱫᱚ ᱯᱟᱹᱪ ᱨᱩᱣᱟᱹᱲ ᱟᱠᱟᱱᱟ ᱟᱨ ᱫᱷᱚᱨᱚᱢ ᱫᱚ ᱥᱟᱺᱜᱤᱧ ᱨᱮ ᱛᱤᱸᱜᱩ ᱟᱠᱟᱱᱟ᱾ ᱥᱟᱹᱨᱤᱭᱟᱜ ᱛᱮᱫ ᱫᱚ ᱦᱚᱨ ᱨᱮ ᱛᱚᱦᱚᱫᱚᱜ ᱠᱟᱱᱟ ᱟᱨ ᱥᱚᱡᱷᱮ ᱛᱮᱭᱟᱜ ᱫᱚ ᱵᱟᱝ ᱵᱚᱞᱚ ᱫᱟᱲᱮᱭᱟᱜ ᱠᱟᱱᱟ᱾ ᱥᱟᱹᱨᱤᱭᱟᱜ ᱛᱮᱫ ᱫᱚ ᱚᱠᱟ ᱨᱮᱦᱚᱸ ᱵᱟᱝ ᱥᱮᱸᱫᱽᱨᱟ ᱧᱟᱢᱚᱜᱼᱟ, ᱟᱨ ᱚᱠᱚᱭ ᱵᱟᱹᱲᱤᱡᱟᱜ ᱮ ᱵᱟᱹᱜᱤᱭᱟ, ᱩᱱᱤ ᱫᱚᱭ ᱥᱟᱱᱛᱟᱣ ᱚᱪᱚᱜᱼᱟ᱾ ᱛᱚᱵᱮ ᱱᱚᱜᱼᱚᱭ ᱱᱚᱣᱟ ᱫᱚᱥᱟ ᱥᱚᱭᱛᱟᱱ ᱫᱚᱭ ᱟᱹᱜᱩ ᱟᱠᱟᱫᱟ ᱢᱟᱱᱣᱟ ᱠᱚ ᱨᱮ᱾ ᱟᱨ ᱵᱟᱹᱲᱤᱡᱟᱜ ᱜᱮ ᱟᱥᱚᱞ ᱛᱮᱦᱮᱧ ᱫᱚ ᱦᱩᱭ ᱠᱟᱱᱟ, ᱮᱲᱮᱭᱟᱜ ᱜᱮ ᱛᱮᱦᱮᱧ ᱫᱚ ᱟᱥᱚᱞ ᱠᱚ ᱢᱮᱛᱟᱣᱟᱜ ᱠᱟᱱᱟ, ᱚᱱᱟ ᱨᱮᱜᱮ ᱦᱚᱲ ᱠᱚ ᱯᱟᱹᱛᱭᱟᱹᱜ ᱠᱟᱱᱟ᱾ ᱢᱮᱱᱠᱷᱟᱱ ᱟᱵᱚ ᱛᱮᱦᱮᱧ ᱚᱠᱚᱭ ᱥᱚᱥᱚ ᱠᱟᱛᱷᱟ ᱛᱮᱵᱚᱱ ᱪᱮᱫ ᱦᱚᱪᱚᱭᱮᱫ ᱠᱟᱱ, ᱟᱵᱚ ᱫᱚ ᱡᱟᱹᱨᱩᱲ ᱠᱟᱱ ᱛᱟᱵᱚᱱᱟ ᱥᱟᱹᱨᱤᱭᱟᱜ ᱫᱚ ᱟᱵᱚᱣᱟᱜ ᱡᱤᱭᱚᱱ ᱨᱮᱵᱚᱱ ᱟᱯᱱᱟᱣ, ᱟᱵᱚᱣᱟᱜ ᱢᱚᱱᱮ ᱠᱚ᱾ ᱚᱱᱟ ᱤᱭᱟᱹ ᱛᱮᱜᱮ ᱥᱚᱥᱛᱚᱨ ᱠᱟᱛᱷᱟ ᱨᱮ ᱵᱟᱹᱲᱛᱤ ᱢᱚᱱᱮ ᱞᱟᱜᱟᱣ ᱡᱟᱹᱨᱩᱲ ᱠᱟᱱᱟ᱾ ᱵᱟᱭᱵᱮᱞ ᱠᱟᱛᱷᱟ ᱠᱚ ᱡᱟᱣᱜᱮ ᱯᱟᱲᱦᱟᱣ ᱡᱟᱹᱨᱩᱲ ᱠᱟᱱᱟ᱾ ᱮᱱᱛᱮᱫ ᱵᱟᱭᱵᱮᱞ ᱨᱮᱜᱮ ᱥᱟᱹᱨᱤᱭᱟᱜ ᱛᱮᱫ ᱫᱚ ᱢᱮᱱᱟᱜᱼᱟ᱾ ᱥᱟᱹᱨᱤᱭᱟᱜ ᱠᱟᱛᱷᱟ ᱵᱚᱱ ᱯᱟᱲᱦᱟᱣ ᱞᱮᱠᱷᱟᱱ ᱚᱱᱟ ᱫᱚ ᱟᱵᱚᱭ ᱥᱩᱫᱷᱟᱹᱨ ᱵᱚᱱᱟ, ᱟᱵᱚᱭ ᱥᱟᱡᱟᱣ ᱵᱚᱱᱟ, ᱟᱨ ᱟᱵᱚ ᱫᱚ ᱪᱮᱫ ᱪᱤᱠᱟ ᱵᱚᱱᱟ? ᱵᱟᱧᱪᱟᱣ ᱧᱟᱢ ᱞᱟᱹᱜᱤᱫ ᱵᱩᱫᱟᱱ ᱠᱚᱭ ᱦᱩᱭ ᱦᱚᱪᱚ ᱵᱚᱱᱟ᱾ ᱚᱱᱟᱛᱮ ᱟᱯᱚᱥᱛᱚᱞ ᱯᱚᱞ ᱦᱚᱸ ᱱᱚᱣᱟᱭ ᱪᱮᱛᱟᱣᱮᱫ ᱠᱚᱣᱟ ᱡᱮ ᱟᱵᱚ ᱫᱚ ᱥᱟᱹᱨᱤᱭᱟᱜ ᱨᱮᱵᱚᱱ ᱯᱟᱹᱛᱭᱟᱹᱜ ᱢᱟ, ᱥᱟᱹᱨᱤ ᱠᱟᱛᱷᱟ ᱨᱮᱵᱚᱱ ᱯᱟᱹᱛᱭᱟᱹᱜ ᱢᱟ, ᱟᱨ ᱟᱵᱚ ᱫᱚ ᱵᱤᱱ ᱛᱟᱹᱲᱤᱭᱟᱱᱟᱜ ᱡᱤᱵᱚᱱ ᱵᱚᱱ ᱠᱷᱮᱢᱟᱣ ᱢᱟ᱾ ᱟᱫᱚ ᱫᱮᱞᱟ, ᱤᱥᱚᱨ ᱵᱟᱵᱟ ᱟᱵᱚ ᱡᱚᱛᱚ ᱠᱚᱭ ᱵᱷᱚᱨ ᱵᱚᱱ ᱢᱟ, ᱟᱵᱚ ᱫᱚ ᱵᱤᱱ ᱛᱟᱹᱲᱤᱭᱟᱱᱟᱜ ᱡᱤᱵᱚᱱ ᱵᱚᱱ ᱠᱷᱮᱢᱟᱣ, ᱡᱮᱢᱚᱱ ᱢᱤᱫᱴᱮᱱ ᱢᱚᱡᱽ ᱚᱱᱟ ᱯᱚᱨᱚᱵᱽ, ᱥᱮᱱ ᱯᱟᱨᱚᱢ ᱯᱚᱨᱚᱵᱽ ᱟᱵᱚ ᱫᱚᱵᱚᱱ ᱢᱟᱱᱟᱣ ᱫᱟᱲᱮᱭᱟᱜ᱾ ᱚᱠᱚᱭ ᱫᱚ ᱯᱨᱚᱵᱷᱩ ᱜᱮ ᱟᱵᱚ ᱞᱟᱹᱜᱤᱫ ᱮ ᱫᱟᱲᱮᱭ ᱠᱟᱱ, ᱩᱱᱤ ᱨᱮ ᱢᱤᱫᱴᱮᱱ ᱢᱚᱡᱽ ᱡᱤᱵᱚᱱ ᱵᱚᱱ ᱠᱷᱮᱢᱟᱣ ᱫᱟᱲᱮᱭᱟᱜ᱾ ᱟᱵᱚ ᱫᱚ ᱫᱷᱚᱢᱚᱠ ᱨᱮᱭᱟᱜ ᱛᱟᱹᱲᱤ ᱠᱚ ᱥᱟᱺᱜᱤᱧ ᱨᱮᱭᱟᱜ ᱡᱟᱹᱨᱩᱲ ᱢᱮᱱᱟᱜ ᱛᱟᱵᱚᱱᱟ, ᱵᱟᱹᱲᱤᱡ ᱨᱮᱭᱟᱜ ᱛᱟᱹᱲᱤ ᱥᱟᱺᱜᱤᱧ ᱨᱮᱭᱟᱜ ᱡᱟᱹᱨᱩᱲ ᱢᱮᱱᱟᱜ ᱛᱟᱵᱚᱱᱟ, ᱦᱤᱥᱟᱹᱞᱤ ᱨᱮᱭᱟᱜ ᱛᱟᱹᱲᱤ ᱥᱟᱺᱜᱤᱧ ᱡᱟᱹᱨᱩᱲ ᱠᱟᱱ ᱛᱟᱵᱚᱱᱟ, ᱯᱷᱟᱹᱥᱭᱟᱹᱨᱤᱭᱟᱹ ᱨᱮᱭᱟᱜ ᱛᱟᱹᱲᱤ ᱥᱟᱺᱜᱤᱧ ᱡᱟᱹᱨᱩᱲ ᱠᱟᱱ ᱛᱟᱵᱚᱱᱟ, ᱮᱲᱮ ᱪᱮᱪᱮᱫᱟᱜ ᱨᱮᱭᱟᱜ ᱛᱟᱹᱲᱤ ᱦᱚᱸ ᱥᱟᱺᱜᱤᱧ ᱨᱮᱭᱟᱜ ᱡᱟᱹᱨᱩᱲ ᱢᱮᱱᱟᱜ ᱛᱟᱵᱚᱱᱟ᱾ ᱪᱮᱫ ᱟᱯᱱᱟᱨ ᱡᱟᱹᱨᱩᱲ ᱠᱟᱱ ᱛᱟᱵᱚᱱᱟ? ᱟᱵᱚ ᱫᱚ ᱚᱱᱟ ᱱᱤᱨᱟᱹ ᱥᱮ ᱵᱚᱱ ᱢᱮᱱᱟ ᱥᱤᱫᱷᱟᱭ, ᱚᱱᱟ ᱟᱯᱱᱟᱨ ᱡᱟᱹᱨᱩᱲ ᱠᱟᱱ ᱛᱟᱵᱚᱱᱟ᱾ ᱟᱨ ᱪᱮᱫ ᱟᱯᱱᱟᱨ ᱡᱟᱹᱨᱩᱲ ᱠᱟᱱ ᱛᱟᱵᱚᱱᱟ? ᱥᱟᱹᱨᱤᱭᱟᱜ ᱛᱮᱫ ᱟᱯᱱᱟᱨ ᱡᱟᱹᱨᱩᱲ ᱠᱟᱱ ᱛᱟᱵᱚᱱᱟ᱾ ᱤᱥᱚᱨ ᱵᱟᱵᱟ ᱟᱯᱮ ᱡᱚᱛᱚ ᱠᱚ, ᱟᱵᱚ ᱡᱚᱛᱚ ᱠᱚᱭ ᱵᱷᱚᱨ ᱵᱚᱱ ᱢᱟ᱾ ᱫᱮᱞᱟ ᱯᱨᱚᱵᱷᱩ ᱨᱮ ᱵᱤᱱ ᱛᱟᱹᱲᱤᱭᱟᱱᱟᱜ ᱡᱤᱵᱚᱱ ᱵᱚᱱ ᱠᱷᱮᱢᱟᱣ᱾ ᱪᱮᱫᱟᱜ ᱡᱮ ᱟᱵᱚᱨᱮᱱ ᱯᱨᱚᱵᱷᱩ ᱡᱤᱥᱩ ᱢᱟᱹᱥᱤ ᱚᱠᱚᱭ ᱫᱚ ᱥᱮᱱ ᱯᱟᱨᱚᱢ ᱫᱟᱲᱮ ᱠᱟᱱᱟᱭ, ᱩᱱᱤ ᱫᱚᱭ ᱛᱮᱸᱜᱮᱱ ᱠᱟᱱᱟ᱾ ᱟᱨ ᱩᱱᱤ ᱫᱚ ᱟᱵᱚ ᱞᱟᱹᱜᱤᱫ ᱢᱟᱭᱟᱢᱮ ᱟᱹᱛᱩ ᱟᱠᱟᱫᱟ᱾ ᱟᱵᱚᱣᱟᱜ ᱠᱟᱹᱭ ᱠᱚ ᱞᱟᱹᱜᱤᱫ ᱩᱱᱤ ᱫᱚ ᱠᱨᱩᱥ ᱨᱮ ᱜᱚᱡ ᱟᱠᱟᱱᱟ, ᱡᱮᱢᱚᱱ ᱟᱵᱚ ᱫᱚ ᱵᱤᱱ ᱠᱟᱹᱭᱟᱱ ᱡᱤᱵᱚᱱ, ᱢᱮᱛᱟᱜ ᱢᱮ ᱵᱤᱱ ᱛᱟᱹᱲᱤᱭᱟᱱ ᱡᱤᱵᱚᱱ ᱵᱚᱱ ᱠᱷᱮᱢᱟᱣ ᱫᱟᱲᱮᱭᱟᱜᱼᱟ᱾ ᱟᱵᱚ ᱫᱚ ᱚᱱᱟ ᱵᱤᱱ ᱛᱟᱹᱲᱤᱭᱟᱱᱟᱜ ᱥᱤᱯᱤᱭᱟᱜ ᱵᱚᱱ ᱦᱩᱭᱩᱜ, ᱦᱮᱸ, ᱟᱨ ᱵᱤᱱ ᱛᱟᱹᱲᱤᱭᱟᱱᱟᱜ ᱯᱤᱴᱷᱟᱹ ᱥᱟᱞᱟᱜ ᱟᱵᱚ ᱫᱚᱵᱚᱱ ᱯᱚᱨᱚᱵᱽ ᱫᱟᱲᱮᱭᱟᱜ ᱢᱟ᱾ ᱤᱥᱥᱚᱨ ᱵᱟᱵᱟ ᱟᱵᱚ ᱡᱚᱛᱚ ᱠᱚᱭ ᱵᱷᱚᱨ ᱵᱚᱱ ᱢᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱡᱤᱣᱮᱫ ᱤᱥᱥᱚᱨ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ᱾ ᱛᱮᱦᱮᱧ ᱟᱢᱟᱜ ᱠᱟᱛᱷᱟ ᱠᱷᱚᱱ ᱜᱟᱞᱢᱟᱨᱟᱜ ᱨᱮᱢ ᱵᱷᱚᱨᱟᱜ ᱞᱮᱭᱟ᱾ ᱟᱞᱮ ᱫᱚ ᱯᱨᱚᱵᱷᱩ ᱛᱮᱦᱮᱧ ᱵᱤᱱ ᱛᱟᱹᱲᱤᱭᱟᱱᱟᱜ ᱡᱤᱭᱚᱱ ᱵᱟᱵᱚᱫ ᱛᱮᱞᱮ ᱟᱸᱡᱚᱢ ᱠᱟᱫᱟ᱾ ᱫᱮ ᱯᱨᱚᱵᱷᱩ ᱵᱷᱚᱨ ᱞᱮᱢᱮ, ᱟᱞᱮ ᱡᱚᱛᱚ ᱠᱚ ᱟᱢ ᱨᱮ ᱢᱤᱫᱴᱮᱱ ᱵᱤᱱ ᱛᱟᱹᱲᱤᱭᱟᱱᱟᱜ ᱡᱤᱵᱚᱱ ᱞᱮ ᱠᱷᱮᱢᱟᱣ ᱫᱟᱲᱮᱭᱟᱜ᱾ ᱡᱚᱛᱚ ᱞᱮᱠᱟᱱ ᱫᱷᱚᱢᱚᱠ ᱠᱚᱞᱮ ᱥᱟᱺᱜᱤᱧ, ᱵᱟᱹᱲᱤᱡᱟᱜ ᱠᱚᱞᱮ ᱥᱟᱺᱜᱤᱧ, ᱦᱤᱥᱟᱹᱞᱤᱭᱟᱹ ᱠᱚᱞᱮ ᱥᱟᱺᱜᱤᱧ ᱯᱨᱚᱵᱷᱩ, ᱯᱷᱟᱹᱥᱤᱭᱟᱹᱨᱟ ᱠᱚᱞᱮ ᱥᱟᱺᱜᱤᱧ ᱯᱨᱚᱵᱷᱩ, ᱮᱲᱮ ᱪᱮᱪᱮᱱᱟᱜ ᱠᱚᱞᱮ ᱥᱟᱺᱜᱤᱧ, ᱟᱨ ᱞᱮ ᱛᱤᱸᱜᱩ ᱫᱟᱨᱟᱢ ᱚᱱᱠᱟ ᱜᱚᱲᱚ ᱞᱮᱢᱮ᱾ ᱛᱤᱱᱟᱹᱜ ᱠᱚ ᱟᱸᱡᱚᱢᱮᱫ ᱠᱟᱱ ᱟᱢᱟᱜ ᱠᱟᱛᱷᱟ ᱠᱚ, ᱥᱟᱱᱟᱢ ᱠᱚᱜᱮ ᱵᱷᱚᱨ ᱟᱞᱮ ᱢᱮ᱾ ᱮ ᱵᱟᱵᱟ, ᱟᱨ ᱫᱟᱨᱟᱠᱟᱱ ᱫᱤᱱ ᱨᱮ ᱢᱤᱫᱴᱮᱱ ᱢᱚᱡᱽ ᱡᱤᱵᱚᱱ ᱠᱷᱮᱢᱟᱣ ᱨᱮ ᱟᱹᱭᱩᱨ ᱞᱮᱢ᱾ ᱠᱟᱹᱭ ᱜᱷᱟᱹᱴ ᱠᱚ ᱠᱟᱹᱭ ᱛᱟᱞᱮ ᱢᱮ᱾ ᱦᱩᱰᱤᱧ ᱱᱮᱨ ᱠᱚᱭ ᱥᱩᱱᱫᱨᱤ ᱵᱟᱵᱟ, ᱪᱮᱫ ᱯᱨᱚᱵᱷᱩ ᱡᱤᱥᱩ ᱧᱩᱛᱩᱢ ᱛᱮᱞᱮ ᱠᱚᱭ ᱠᱮᱫᱟ᱾ ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱛᱟᱝ ᱛᱟᱞᱮ ᱢᱮ ᱵᱟᱲᱮ᱾ ᱟᱢᱮᱱ᱾ ᱡᱚᱛᱚ ᱠᱚ ᱡᱚᱦᱟᱨ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛ ᱠᱟᱹᱱᱟᱹᱧ ᱱᱚᱣᱟ ᱡᱤᱭᱚᱱ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱠᱟᱲᱟᱝ ᱧᱩᱛ ᱨᱮᱦᱚᱸ ᱢᱟᱨᱥᱟᱞᱟᱹᱧ ᱢᱮ, ᱠᱟᱲᱟᱝ ᱧᱩᱛ ᱨᱮᱦᱚᱸ ᱢᱟᱨᱥᱟᱞᱟᱹᱧ ᱢᱮ᱾ ᱟᱢᱟᱜ ᱜᱮ ᱥᱟᱱᱟᱢ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ